ᱮᱴᱟᱜ ᱡᱟᱹᱛᱤ ᱨᱮᱢ ᱡᱟᱶᱟᱭ ᱞᱮᱱ ᱠᱷᱟᱡ, ᱦᱮᱸ᱾ ᱟᱢᱟᱜ ᱡᱟᱦᱟᱸ ᱵᱟᱭᱳᱰᱟᱴᱟ ᱢᱮᱱᱟᱜ ᱛᱟᱢᱟ, ᱦᱮᱸ, ᱱᱚᱣᱟ ᱫᱚ ᱟᱢ ᱡᱚᱠᱷᱚᱱ ᱨᱟᱭ ᱨᱮᱢ ᱪᱟᱞᱟᱜᱼᱟ, ᱛᱚᱠᱷᱚᱱ ᱟᱢ ᱨᱟᱭ ᱨᱮᱢ ᱵᱚᱞᱚᱜᱼᱟ, ᱟᱢᱟᱜ ᱡᱟᱦᱟᱸ ᱰᱚᱠᱩᱢᱮᱱᱴ ᱛᱚᱛᱛᱷᱚ ᱢᱮᱱᱟᱜ ᱛᱟᱢᱟ, ᱱᱚᱣᱟ ᱫᱚ ᱡᱚᱛᱚ ᱟᱲᱟᱜ ᱜᱤᱰᱤ ᱠᱟᱜ ᱦᱩᱭᱩᱜ ᱛᱟᱢᱟ᱾ যত এখন আমি যাকে বিয়ে করি, এসসি কি জেনারেল, যাকে বিয়ে করি, আমার যে একটা নিজের জাত, নাকি ইনবর্ন, বাই বর্ন যে জন্ম নিয়েছি, আমি যদি আমার কাস্ট সার্টিফিকেট চেঞ্জও করে দিই, আমি কি আমার বাবার পিতৃ পরিচয় মুছে দিতে পারবো কখনো? ᱢᱩᱪᱷᱟᱹᱣ ᱦᱩᱭᱩᱜᱼᱟ᱾ করতে হবে। ᱢᱩᱪᱷᱟᱹᱣ ᱦᱩᱭᱩᱜᱚᱜᱼᱟ᱾ করতে হবে। ᱢᱩᱪᱷᱟᱹᱣ ᱦᱩᱭᱩᱜᱚᱜᱼᱟ᱾ করতে হবে। ᱟᱢ ᱡᱚᱠᱷᱚᱱ ᱮᱴᱟᱜ ᱠᱟᱥᱴ ᱨᱮᱢ ᱪᱟᱞᱟᱜ, ᱥᱚᱨᱟᱣ ᱦᱩᱭᱩᱜ ᱛᱟᱢᱟ᱾ ᱟᱪᱪᱷᱟ, ᱡᱚᱦᱟᱨ ᱜᱮ ᱦᱟᱸᱜ᱾ ᱟᱞᱮ ᱱᱚᱰᱮ ᱞᱮ ᱫᱩᱲᱩᱵ ᱟᱠᱟᱱᱟ, ᱡᱟᱦᱟᱸ ᱫᱚ ᱢᱤᱫᱴᱮᱡ ᱵᱟᱹᱭᱥᱤ ᱞᱮ ᱦᱚᱦᱚ ᱞᱮᱫᱟ᱾ ᱵᱟᱹᱭᱥᱤ ᱦᱚᱦᱚ ᱨᱮᱱᱟᱜ ᱠᱟᱨᱚᱱ ᱫᱚ ᱦᱩᱭᱩᱜᱚᱜ ᱠᱟᱱᱟ, ᱡᱟᱦᱟᱸ ᱫᱚ ᱦᱮᱢᱛᱟᱵᱟᱫᱽ ᱵᱞᱚᱠ ᱨᱮ ᱦᱟᱲᱡᱩᱜᱩᱛ ᱟᱛᱳ ᱯᱷᱮᱰ ᱨᱮᱱ ᱢᱤᱫᱴᱮᱡ ᱥᱟᱱᱛᱟᱞ ᱠᱩᱲᱤ ᱫᱤᱠᱩ ᱴᱷᱮᱡ ᱮ ᱡᱟᱶᱟᱭᱚᱜ ᱞᱟᱹᱜᱤᱫ ᱟᱹᱰᱤ ᱠᱩᱨᱩᱢᱩᱴᱩ ᱠᱟᱫᱟ᱾ ᱚᱱᱟ ᱞᱟᱹᱜᱤᱫ ᱛᱮ ᱟᱞᱮ ᱡᱟᱦᱟᱸ ᱫᱚ ᱫᱤᱥᱚᱢ ᱫᱩᱱᱤᱭᱟᱹ ᱨᱮ ᱥᱳᱥᱟᱞ ᱢᱤᱰᱤᱭᱟ ᱨᱮᱭ ᱜᱷᱩᱨᱞᱟᱹᱣ ᱵᱟᱲᱟᱭ ᱠᱟᱱᱟ, ᱚᱱᱟᱛᱮ ᱟᱞᱮ ᱛᱮᱦᱮᱧ ᱜᱟᱞᱢᱟᱨᱟᱣ ᱞᱮ ᱥᱤᱫᱽᱫᱷᱟᱱᱛᱚ ᱞᱮ ᱦᱟᱛᱟᱣ ᱠᱮᱫᱟ᱾ ᱜᱚᱴᱟ ᱫᱤᱥᱚᱢ ᱞᱮ ᱰᱷᱟᱹᱨᱣᱟᱹᱜᱟ, ᱰᱷᱟᱹᱨᱣᱟᱹᱜ ᱠᱟᱛᱮ ᱫᱤᱥᱚᱢ ᱨᱮᱱ ᱦᱚᱲ ᱞᱮ ᱡᱟᱣᱨᱟ ᱠᱚᱣᱟ᱾ ᱡᱟᱣᱨᱟ ᱠᱟᱛᱮ ᱡᱟᱦᱟᱸ ᱫᱚ ᱜᱟᱞᱢᱟᱨᱟᱣ ᱦᱚᱦᱚ ᱦᱩᱭ ᱠᱟᱱᱟ 5 ᱯᱷᱮᱵᱽᱨᱩᱣᱟᱨᱤ 2025 ᱵᱩᱫᱷᱵᱟᱨ ᱦᱤᱞᱳᱜ ᱫᱩᱞᱮᱱ ᱥᱠᱩᱞ ᱢᱟᱴᱷ ᱢᱚᱭᱫᱟᱱ ᱨᱮ ᱟᱞᱮ ᱫᱤᱥᱚᱢ ᱦᱚᱲ ᱴᱷᱮᱱ, ᱢᱟᱹᱡᱷᱤ ᱵᱟᱵᱟ ᱨᱟᱭᱛ ᱠᱚ ᱴᱷᱮᱱ ᱞᱮ ᱱᱮᱦᱚᱨ ᱞᱮ ᱫᱚᱦᱚᱭᱮᱫᱟ, ᱡᱟᱦᱟᱸ ᱫᱚ ᱟᱯᱮ ᱥᱳᱥᱟᱞ ᱢᱤᱰᱤᱭᱟ ᱠᱚᱨᱮ ᱯᱮ ᱧᱮᱞ ᱮᱫᱟ, ᱩᱱᱤ ᱠᱩᱲᱤ ᱦᱚᱭ ᱵᱷᱟᱨᱰᱩ ᱞᱮᱠᱟᱭ ᱜᱷᱩᱨᱞᱟᱹᱣ ᱵᱟᱲᱟᱭ ᱠᱟᱱᱟ᱾ ᱚᱱᱟ ᱥᱟᱶ ᱥᱟᱶᱛᱮ ᱟᱞᱮ ᱢᱟᱹᱡᱷᱤ ᱠᱚᱴᱷᱮᱱ, ᱨᱟᱭᱛ ᱠᱚᱴᱷᱮᱱ ᱜᱚᱲᱚ ᱞᱮ ᱠᱷᱚᱡᱚᱜ ᱠᱟᱱᱟ, ᱡᱟᱦᱟᱸ ᱫᱚ ᱜᱟᱞᱢᱟᱨᱟᱣ ᱦᱚᱦᱚ ᱦᱩᱭ ᱠᱟᱱᱟ ᱦᱤᱡᱩᱜᱚᱜ ᱠᱟᱱ ᱵᱩᱫᱷ ᱫᱩᱞᱮᱱ ᱥᱠᱩᱞ ᱢᱟᱴᱷ ᱢᱚᱭᱫᱟᱱ ᱨᱮ᱾ ᱛᱚ ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭ ᱱᱟᱯᱟᱭ ᱜᱮ ᱢᱮᱱᱟᱜ ᱟᱠᱟᱫ ᱯᱮᱭᱟ᱾ ᱛᱚ ᱱᱚᱣᱟ ᱡᱮ ᱡᱟᱦᱟᱸᱭ ᱵᱷᱤᱰᱤᱭᱳ ᱯᱮ ᱧᱮᱞ ᱠᱮᱫ, ᱱᱚᱣᱟ ᱫᱚ ᱦᱩᱭᱩᱜ ᱠᱟᱱᱟ ᱦᱮᱢᱛᱟᱵᱟᱫᱽ ᱵᱞᱚᱠ ᱨᱮᱱᱟᱜ, ᱩᱛᱛᱚᱨ ᱫᱤᱱᱟᱡᱽᱯᱩᱨ ᱰᱤᱥᱴᱨᱤᱠᱴ, ᱯᱚᱥᱪᱤᱢ ᱵᱟᱝᱜᱟᱞ ᱨᱮᱱᱟᱜ ᱠᱟᱱᱟ᱾ ᱟᱨ ᱱᱚᱣᱟ ᱨᱮᱫᱚ ᱢᱮᱴᱟᱨ ᱦᱩᱭᱩᱜ ᱠᱟᱱᱟ ᱡᱮ ᱵᱟᱝᱟ ᱢᱤᱫᱴᱤᱡ ᱥᱠᱩᱞ ᱢᱟᱥᱴᱟᱨ ᱦᱚᱯᱚᱱ ᱮᱨᱟ ᱠᱟᱱᱟᱭ, ᱡᱟᱦᱟᱸᱭ ᱫᱚ ᱟᱵᱚ ᱥᱟᱱᱛᱟᱲ ᱠᱟᱱ ᱜᱮᱭᱟᱭ, ᱟᱨ ᱩᱱᱤᱭᱟᱜ ᱵᱟᱯᱞᱟ ᱫᱚ ᱮᱴᱟᱜ ᱡᱟᱹᱛ ᱠᱚᱲᱟ ᱥᱟᱞᱟᱜ ᱠᱚ ᱥᱟᱨ ᱥᱟᱹᱜᱩᱱ ᱟᱠᱟᱫᱼᱟ᱾ ᱟᱨ ᱱᱩᱭ ᱠᱩᱲᱤ ᱫᱚ ᱢᱤᱫ ᱫᱷᱟᱣ ᱩᱱᱤ ᱠᱚᱲᱟ ᱥᱟᱞᱟᱜ ᱮ ᱧᱤᱨ ᱞᱮᱱᱟ, ᱟᱨ ᱚᱱᱟ ᱟᱹᱛᱩ ᱨᱤᱱᱤᱡ ᱡᱟᱦᱟᱸᱭ ᱢᱟᱹᱡᱷᱤ ᱦᱟᱲᱟᱢ ᱠᱟᱱᱟᱭ, ᱩᱱᱤ ᱫᱚ ᱩᱱᱤ ᱠᱚᱲᱟ ᱟᱨ ᱩᱱᱤ ᱠᱩᱲᱤ ᱧᱟᱢ ᱟᱹᱜᱩ ᱟᱠᱟᱫ ᱠᱤᱱᱟᱭ᱾ ᱟᱨ ᱩᱱᱤ ᱠᱩᱲᱤ ᱚᱲᱟᱜ ᱨᱮ ᱫᱟᱹᱵᱤ ᱟᱠᱟᱫ ᱟᱭ ᱡᱮ ᱵᱟᱝᱟ, ᱤᱧ ᱫᱚ ᱱᱩᱭ ᱠᱚᱲᱟ ᱥᱟᱞᱟᱜ ᱜᱤᱧ ᱵᱟᱯᱞᱟᱜᱼᱟ᱾ ᱟᱨ ᱱᱚᱣᱟ ᱤᱫᱤ ᱠᱟᱛᱮ ᱡᱮ ᱵᱟᱝᱟ ᱚᱲᱟᱜ ᱦᱚᱲ ᱦᱚᱸ ᱢᱤᱫᱴᱤᱡ ᱦᱚᱸ ᱥᱣᱤᱠᱟᱨ ᱟᱠᱟᱫᱼᱟ ᱠᱚ, ᱥᱮ ᱥᱟᱨ ᱥᱟᱹᱜᱩᱱ ᱛᱮ ᱵᱟᱯᱞᱟ ᱨᱮᱱᱟᱜ ᱢᱤᱫᱴᱤᱡ ᱠᱚ ᱫᱤᱱ ᱜᱚᱱ ᱟᱠᱟᱫᱼᱟ᱾ ᱛᱚ ᱱᱚᱣᱟ ᱤᱫᱤ ᱠᱟᱛᱮ ᱡᱟᱦᱟᱸ ᱛᱤᱱᱟᱹᱜ ᱥᱟᱶᱛᱟ ᱥᱩᱥᱟᱹᱨᱤᱭᱟᱹ ᱠᱚ ᱢᱮᱱᱟᱜ ᱟᱠᱟᱫ ᱠᱚᱣᱟ, ᱛᱚ ᱱᱩᱠᱩ ᱠᱚ ᱥᱮ ᱫᱤᱥᱚᱢ ᱯᱟᱨᱜᱟᱱᱟ ᱥᱮ ᱫᱤᱥᱚᱢ ᱢᱟᱹᱡᱷᱤ ᱠᱚ ᱤᱫᱤ ᱠᱟᱛᱮ ᱢᱤᱫᱴᱤᱡ ᱫᱩᱯᱲᱩᱵ ᱠᱚ ᱫᱚᱦᱚ ᱞᱟᱜᱼᱟ᱾ ᱟᱨ ᱱᱚᱣᱟ ᱫᱩᱯᱲᱩᱵ ᱨᱮᱫᱚ ᱵᱟᱠᱚ ᱯᱷᱟᱭᱥᱟᱞᱟ ᱫᱟᱲᱮ ᱟᱠᱟᱣᱟᱜᱼᱟ᱾ ᱟᱨ ᱱᱚᱣᱟ ᱤᱫᱤ ᱠᱟᱛᱮ ᱡᱮ ᱠᱚ ᱢᱮᱱ ᱦᱚᱪᱚᱭᱮᱫᱼᱟ ᱡᱮ ᱵᱟᱝᱟ 5 ᱯᱷᱮᱵᱽᱨᱩᱣᱟᱨᱤ ᱡᱟᱦᱟᱸ ᱫᱚ ᱢᱟᱨᱟᱝ ᱫᱩᱯᱲᱩᱵ ᱢᱤᱫᱴᱤᱡ ᱠᱚ ᱫᱚᱦᱚᱭᱟ, ᱡᱟᱦᱟᱸ ᱫᱚ ᱟᱵᱚ ᱫᱚ ᱫᱤᱥᱚᱢ ᱵᱤᱪᱟᱹᱨ ᱥᱮ ᱢᱤᱫᱴᱤᱡ ᱢᱟᱨᱟᱝ ᱞᱮᱵᱮᱞ ᱨᱮ ᱡᱟᱦᱟᱸ ᱫᱚ ᱫᱩᱯᱲᱩᱵ ᱵᱚᱱ ᱢᱮᱛᱟᱜ ᱠᱟᱱᱟ, ᱚᱱᱟ ᱦᱩᱭᱩᱜ ᱞᱟᱜᱟᱱ ᱱᱟᱦᱟᱜ᱾ ᱠᱩᱲᱤ ᱫᱚ ᱢᱤᱫᱴᱤᱡ ᱯᱚᱧᱪᱟᱭᱮᱛ ᱨᱤᱱᱤᱡ ᱥᱚᱫᱚᱥᱥᱚ ᱠᱟᱱᱟᱭ᱾ ᱛᱚ ᱪᱮᱫ ᱠᱟᱱᱟ ᱯᱩᱨᱟᱹ ᱢᱮᱴᱟᱨ, ᱪᱮᱫ ᱵᱟᱝᱟ, ᱱᱩᱭ ᱠᱩᱲᱤ ᱪᱮᱫᱟᱜ ᱮᱴᱟᱜ ᱡᱟᱹᱛ ᱠᱚᱲᱟ ᱨᱮ ᱡᱟᱶᱟᱭᱚᱜ ᱥᱟᱱᱟᱭᱮ ᱠᱟᱱᱟ? ᱟᱨ ᱱᱩᱭ ᱠᱚᱲᱟ ᱯᱮ ᱧᱮᱞ ᱫᱟᱲᱮᱭᱟᱭ ᱠᱟᱱ ᱜᱮᱭᱟ, ᱱᱩᱜᱼᱩ ᱱᱩᱭ ᱠᱟᱱ ᱜᱮᱭᱟᱭ ᱠᱚᱲᱟ ᱫᱚ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱠᱟᱛᱷᱟᱜ ᱟᱵᱚᱱ ᱞᱟᱦᱟ ᱥᱮᱱ, ᱪᱮᱫ ᱠᱟᱱᱟ ᱯᱩᱨᱟᱹ ᱢᱮᱴᱟᱨ, ᱪᱮᱫ ᱵᱟᱝ ᱠᱟᱱᱟ᱾ ᱛᱚ ᱴᱷᱤᱠᱟᱹᱭᱟᱵᱚᱱ ᱱᱚᱣᱟ ᱵᱷᱤᱰᱤᱭᱳ ᱨᱮ, ᱠᱚᱱᱴᱤᱱᱤᱭᱩ ᱞᱟᱦᱟ ᱥᱮᱱ ᱛᱟᱦᱮᱱ ᱛᱟᱵᱚᱱ ᱯᱮ᱾ ᱫᱤᱠᱩ ᱠᱚᱲᱟ ᱥᱚᱸᱜᱮ ᱫᱩᱞᱟᱹᱲᱚᱜ ᱠᱟᱱᱟᱭ, ᱫᱤᱠᱩ ᱠᱚᱲᱟ ᱥᱚᱸᱜᱮ ᱵᱟᱯᱞᱟ ᱡᱩᱛ ᱟᱠᱟᱱ ᱛᱟᱭᱟ, ᱱᱩᱭ ᱵᱟᱯᱞᱟ ᱠᱟᱛᱮ ᱥᱟᱱᱛᱟᱲᱮ ᱛᱟᱦᱮᱱᱟ ᱥᱮ ᱫᱤᱠᱩᱜᱼᱟ? ᱦᱳᱭ, ᱱᱤᱭᱟᱹ ᱜᱮᱪᱚ ᱠᱟᱛᱷᱟ᱾ ᱥᱟᱱᱛᱟᱲ ᱥᱚᱢᱟᱡᱽ ᱨᱮᱱ ᱠᱩᱲᱤ ᱛᱤᱥ ᱦᱚᱸ ᱮᱴᱟᱜ ᱡᱟᱹᱛᱤ ᱴᱷᱮᱱ ᱵᱟᱠᱚ ᱡᱟᱶᱟᱭ ᱫᱟᱲᱮᱭᱟᱜᱼᱟ, ᱥᱟᱱᱛᱟᱲᱟᱜ ᱱᱤᱭᱚᱢ ᱠᱟᱱᱟ᱾ ᱡᱟᱦᱟᱸ ᱟᱢ ᱵᱟᱵᱟᱭ ᱪᱟᱹᱠᱨᱤ ᱠᱟᱱᱟ, ᱥᱟᱱᱛᱟᱲᱟᱜ ᱡᱩᱲᱩ ᱛᱮᱜᱮ ᱡᱚᱡᱚᱢ᱾ ᱥᱟᱱᱛᱟᱲᱮ ᱵᱮᱱᱟᱣ ᱠᱟᱜ ᱠᱚᱣᱟ ᱞᱩᱲᱩ ᱟᱨ ᱡᱚᱡᱚᱢ ᱠᱟᱱᱟ ᱦᱚᱲᱟᱜ ᱡᱩᱲᱩ᱾ ᱟᱢ ᱛᱮᱦᱮᱧ ᱥᱟᱱᱛᱟᱲ ᱴᱷᱮᱱ ᱟᱢ ᱵᱟᱵᱟᱭ ᱡᱟᱶᱟᱭᱮᱫ ᱢᱮᱭᱟ, ᱟᱢ ᱜᱚᱜᱚ ᱟᱢ ᱵᱟᱵᱟ, ᱟᱢ ᱛᱮᱦᱮᱧ ᱡᱟᱶᱟᱭ ᱞᱮᱢ ᱠᱷᱟᱡ ᱟᱢ ᱥᱟᱱᱛᱟᱲᱮᱢ ᱛᱟᱦᱮᱱᱟ ᱥᱮᱢ ᱫᱤᱠᱩ? ᱚᱱᱟ ᱱᱤᱡᱮᱨ ᱰᱤᱥᱤᱥᱚᱱ᱾ ᱱᱤᱡᱮᱨ ᱰᱤᱥᱤᱥᱚᱱ ᱫᱚ ᱵᱟᱝ᱾ ᱱᱚᱜᱼᱚ ᱱᱟ ᱜᱮ ᱢᱟᱨᱟᱝ ᱵᱷᱩᱞ ᱦᱩᱭᱩᱜ ᱠᱟᱱᱟ ᱱᱤᱛᱚᱜᱟᱜ ᱟᱵᱚᱣᱟᱜ ᱡᱮᱱᱟᱨᱮᱥᱚᱱ ᱨᱮᱱᱟᱜ, ᱡᱮ ᱵᱟᱝᱟ ᱟᱹᱰᱤᱜᱟᱱ ᱠᱚᱲᱟ ᱠᱩᱲᱤ ᱠᱚ ᱞᱟᱹᱭᱟ, "ᱱᱤᱡᱮᱨ ᱰᱤᱥᱤᱥᱚᱱ, ᱤᱧᱟᱹᱜ ᱤᱪᱪᱷᱟᱹ, ᱤᱧᱟᱹᱜ ᱢᱚᱱᱮ, ᱤᱧᱟᱹᱜ ᱞᱟᱭᱤᱯᱷ, ᱤᱧ ᱡᱟᱦᱟᱱᱟᱜ ᱤᱧ ᱪᱤᱠᱟᱹ ᱥᱟᱱᱟᱧᱟ, ᱚᱱᱟᱧ ᱪᱤᱠᱟᱹ ᱫᱟᱲᱮᱭᱟᱜᱼᱟ, ᱥᱚᱝᱵᱤᱫᱷᱟᱱ ᱚᱫᱷᱤᱠᱟᱨᱮ ᱮᱢ ᱠᱟᱣᱫᱤᱧᱟ", ᱱᱚᱜᱼᱚ ᱱᱚᱝᱠᱟᱱ ᱟᱹᱰᱤ ᱯᱨᱚᱠᱟᱨ ᱠᱟᱛᱷᱟ ᱠᱚ ᱞᱟᱹᱭᱮᱜᱼᱟ᱾ ᱟᱨ ᱟᱯᱱᱟ ᱢᱚᱱᱢᱟᱱᱤ ᱠᱚ ᱠᱟᱹᱢᱤᱭᱮᱜᱼᱟ᱾ ᱟᱨ ᱟᱹᱰᱤᱜᱟᱱ ᱡᱟᱭᱜᱟ ᱨᱮᱫᱚ ᱱᱚᱝᱠᱟᱱᱟᱜ ᱢᱮᱴᱟᱨ ᱦᱚᱸ ᱧᱮᱞ ᱟᱠᱟᱱᱟ ᱡᱮ ᱵᱟᱝᱟ ᱮᱴᱟᱜ ᱡᱟᱹᱛ ᱠᱚᱲᱟ ᱴᱷᱮᱱ ᱠᱚ ᱡᱟᱶᱟᱭᱚᱜ ᱠᱟᱱᱟ ᱟᱨ ᱠᱤᱪᱷᱩ ᱫᱤᱱ ᱜᱮᱠᱚ ᱠᱩᱥᱤᱭᱟᱠᱚ ᱠᱟᱱᱟ ᱥᱮ ᱠᱤᱪᱷᱩ ᱫᱤᱱ ᱜᱮᱠᱚ ᱫᱚᱦᱚᱭᱮᱫ ᱠᱚᱣᱟ ᱥᱮ ᱢᱤᱫᱴᱤᱡ ᱟᱠᱚᱣᱟᱜ ᱵᱮᱥ ᱯᱷᱟᱭᱫᱟ ᱧᱮᱞ ᱠᱟᱛᱮᱱ ᱠᱚ ᱠᱟᱛᱷᱟᱜ ᱠᱟᱱᱟ᱾ ᱟᱨ ᱡᱚᱠᱷᱚᱱ ᱚᱱᱟ ᱡᱤᱱᱤᱥ ᱯᱩᱨᱟᱹᱜ ᱠᱟᱱ ᱛᱟᱠᱚᱣᱟ, ᱟᱨ ᱩᱱ ᱥᱚᱢᱚᱭ ᱫᱚ ᱟᱹᱰᱤᱜᱟᱱ ᱡᱟᱭᱜᱟ ᱨᱮ ᱱᱚᱝᱠᱟ ᱦᱚᱸ ᱧᱮᱞ ᱠᱟᱱᱟ ᱡᱮ ᱵᱟᱝᱟ ᱫᱟᱞ ᱜᱚᱡᱮᱫ ᱠᱚᱣᱟ ᱠᱚ, ᱟᱛᱟᱨ ᱜᱚᱡᱮᱫ ᱠᱚᱣᱟ ᱠᱚ, ᱱᱚᱝᱠᱟ ᱢᱮᱴᱟᱨ ᱦᱚᱸ ᱥᱟᱢᱱᱟ ᱟᱹᱰᱤᱜᱟᱱ ᱦᱮᱡ ᱟᱠᱟᱱᱟ ᱢᱮᱱᱛᱮ᱾ যত এখন আমি যাকে বিয়ে করি, এসসি কি জেনারেল, যাকে বিয়ে করি, আমার যে একটা নিজের জাত, নাকি ইনবর্ন, বাই বর্ন, যে জন্ম নিয়েছি, আমি যদি আমার কাস্ট সার্টিফিকেট চেঞ্জও করে দিই, আমি কি আমার বাবার পিতৃ পরিচয় মুছে দিতে পারবো কখনো? ᱢᱩᱪᱷᱟᱹᱣ ᱦᱩᱭᱩᱜᱼᱟ᱾ করতে হবে। ᱢᱩᱪᱷᱟᱹᱣ ᱦᱩᱭᱩᱜᱚᱜᱼᱟ᱾ করতে হবে। ᱢᱩᱪᱷᱟᱹᱣ ᱦᱩᱭᱩᱜᱚᱜᱼᱟ᱾ করতে হবে। ᱟᱢ ᱡᱚᱠᱷᱚᱱ ᱮᱴᱟᱜ ᱠᱟᱥᱴ ᱨᱮᱢ ᱪᱟᱞᱟᱜ, ᱠᱚᱨᱟᱣ ᱦᱩᱭᱩᱜ ᱛᱟᱢᱟ᱾ ᱟᱢᱟᱜ ᱠᱟᱛᱷᱟ᱾ ᱱᱚᱣᱟ ᱨᱮᱫᱚ ᱧᱮᱞ ᱡᱚᱝ ᱠᱟᱛᱷᱟ ᱱᱚᱣᱟ ᱠᱟᱱᱟ ᱡᱮ ᱵᱟᱝᱟ ᱱᱩᱭ ᱠᱩᱲᱤ ᱢᱟᱱᱮ ᱵᱤᱪᱟᱹᱨᱮᱜᱼᱟᱭ, ᱟᱨ ᱛᱟᱦᱚᱞᱮ ᱠᱷᱟᱱ ᱫᱚ ᱱᱩᱭ ᱵᱟᱵᱟ ᱚᱠᱟᱭᱮᱱᱟᱭ ᱥᱮ ᱱᱩᱭ ᱟᱭᱳᱭ ᱚᱠᱟᱭᱮᱱᱟ, ᱡᱟᱦᱟᱸᱭ ᱫᱚ ᱢᱤᱫᱴᱤᱡ ᱜᱟᱨᱡᱮᱱ ᱠᱟᱱᱟ ᱠᱤᱱ᱾ ᱟᱨ ᱡᱚᱵᱠᱤ ᱥᱚᱝᱥᱳᱫᱷᱚᱱ ᱨᱮᱱᱟᱜ ᱵᱤᱥᱚᱭ ᱫᱚ ᱩᱱᱠᱤᱱ ᱫᱟᱨᱟᱭ ᱛᱮᱜᱮ ᱦᱩᱱᱟᱹᱝ ᱱᱚᱣᱟ ᱫᱚ ᱵᱤᱪᱟᱹᱨ ᱫᱚᱨᱠᱟᱨ ᱠᱟᱱᱟ᱾ ᱟᱨ ᱡᱚᱵᱠᱤ ᱠᱩᱲᱤ ᱫᱚ ᱱᱚᱣᱟ ᱠᱩᱠᱞᱤ ᱨᱮᱱᱟᱜ ᱫᱚᱨᱠᱟᱨ ᱠᱟᱱ ᱛᱟᱦᱮᱸᱫ ᱡᱮ ᱵᱟᱝᱟ ᱟᱢᱟᱜ ᱪᱮᱫ ᱨᱟᱭ ᱪᱮᱫ ᱵᱟᱝᱟ᱾ ᱟᱨ ᱱᱚᱣᱟ ᱨᱮ ᱡᱟᱦᱟᱸ ᱴᱩᱠᱩ ᱧᱮᱞᱚᱜ ᱠᱟᱱᱟ ᱡᱮ ᱵᱟᱝᱟ ᱱᱚᱣᱟ ᱵᱤᱪᱟᱹᱨ ᱴᱟᱜ ᱜᱮᱛᱚ ᱯᱩᱨᱟᱹᱯᱩᱨᱤ ᱠᱩᱲᱤ ᱜᱮ ᱵᱤᱪᱟᱹᱨᱮᱜᱼᱟᱭ᱾ ᱟᱨ ᱡᱟᱦᱟᱸ ᱞᱮᱠᱟ ᱫᱚ ᱦᱚᱲᱮ ᱢᱮᱛᱟ ᱠᱚ ᱠᱟᱱᱟ, "ᱛᱷᱤᱨᱩᱜ ᱯᱮ, ᱛᱷᱤᱨᱩᱜ ᱯᱮ, 1 ᱥᱮᱠᱮᱱᱰ", ᱢᱟᱱᱮ ᱫᱚ ᱱᱚᱣᱟ ᱫᱚ ᱚᱠᱟ ᱞᱮᱠᱟᱱ ᱠᱟᱛᱷᱟᱢ ᱞᱟᱹᱭᱮᱜᱼᱟ ᱡᱮ ᱵᱟᱝᱟ ᱟᱢ ᱡᱩᱫᱤ ᱢᱤᱫ ᱤᱭᱟᱹ ᱤᱫᱤ ᱠᱟᱛᱮ ᱠᱚ ᱵᱤᱪᱟᱹᱨᱮᱜᱼᱟ, ᱮᱱᱠᱷᱟᱱ ᱫᱚ ᱟᱢ ᱫᱚ ᱦᱚᱲᱟᱜ ᱟᱸᱡᱚᱢ ᱢᱮ, ᱪᱮᱫ ᱠᱚ ᱞᱟᱹᱭᱮᱜᱼᱟ ᱪᱮᱫ ᱵᱟᱝᱟ, ᱥᱮ ᱟᱡ ᱫᱚ ᱟᱡᱟᱜ ᱨᱟᱭ ᱜᱮ ᱫᱚᱦᱚᱭᱮᱜᱼᱟᱭ᱾ ᱟᱨ ᱱᱚᱣᱟ ᱫᱚ ᱯᱟᱹᱦᱞᱤ ᱵᱟᱨ ᱧᱮᱞᱚᱜ ᱠᱟᱱᱟ ᱡᱮ ᱵᱟᱝᱟ ᱱᱚᱝᱠᱟᱱ ᱥᱟᱱᱛᱟᱲ ᱥᱚᱢᱟᱡᱽ ᱨᱮ ᱡᱮ ᱵᱟᱝᱟ ᱠᱩᱲᱤ ᱢᱤᱫᱴᱤᱡ ᱮ ᱵᱤᱪᱟᱹᱨᱮᱜᱼᱟ, ᱡᱚᱵᱠᱤ ᱱᱤᱡᱮᱨᱟᱜ ᱞᱟᱹᱲᱦᱟᱹᱭ ᱞᱟᱲᱟᱣ ᱞᱟᱜᱟᱱ ᱛᱮ᱾ ᱟᱨ ᱱᱤᱡᱮᱨᱟᱜ ᱞᱟᱹᱲᱦᱟᱹᱭ ᱞᱟᱲᱟᱣ ᱞᱟᱜᱟᱱ ᱫᱚ ᱱᱚᱣᱟ ᱠᱟᱱᱟ, ᱡᱟᱦᱟᱸ ᱫᱚ ᱮᱴᱟᱜ ᱡᱟᱹᱛ ᱠᱚᱲᱟ ᱨᱮ ᱟᱡ ᱮ ᱡᱟᱶᱟᱭᱚᱜᱼᱟ ᱟᱨ ᱱᱚᱣᱟ ᱤᱫᱤ ᱠᱟᱛᱮ ᱫᱤᱥᱚᱢ ᱯᱟᱨᱜᱟᱱᱟ ᱠᱚ ᱥᱮ ᱫᱤᱥᱚᱢ ᱢᱟᱹᱡᱷᱤ ᱠᱚ ᱥᱟᱞᱟᱜ ᱟᱡ ᱮ ᱵᱤᱪᱟᱹᱨᱮᱜᱼᱟ᱾ ᱡᱚᱵᱠᱤ ᱥᱟᱹᱭ ᱯᱩᱲᱥᱤ ᱨᱮᱫᱚ ᱟᱡ ᱵᱟᱵᱟ ᱟᱡ ᱟᱭᱳ ᱫᱚ ᱦᱟᱸᱜ ᱟᱹᱣᱨᱤ ᱠᱤᱱ ᱧᱮᱞᱚᱜᱼᱟ ᱥᱮ ᱵᱟᱝᱟ ᱚᱱᱠᱟᱱ ᱫᱟᱹᱵᱤ ᱦᱚᱸ ᱟᱹᱣᱨᱤ ᱨᱟᱠᱟᱵᱼᱟ ᱡᱮ ᱵᱟᱝᱟ ᱱᱩᱭ ᱫᱚ ᱟᱡ ᱵᱟᱵᱟ ᱠᱟᱱᱟᱭ ᱥᱮ ᱱᱩᱭ ᱫᱚ ᱟᱡ ᱟᱭᱳ ᱠᱟᱱᱟᱭ ᱢᱮᱱᱛᱮ᱾ ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱮᱞᱟ ᱯᱟᱨᱜᱟᱱᱟ ᱠᱟᱹᱱᱟᱹᱧ ᱦᱟᱸᱜ᱾ ᱛᱮᱦᱮᱧ ᱡᱟᱦᱟᱸ ᱟᱞᱮ ᱴᱩᱝᱠᱤ ᱛᱚᱞᱟᱥ ᱠᱟᱛᱮ ᱞᱮ ᱵᱟᱰᱟᱭ ᱠᱮᱫᱟ ᱦᱟᱸᱜ, ᱡᱟᱦᱟᱸ ᱫᱚ ᱦᱮᱢᱛᱟᱵᱟᱫᱽ ᱵᱞᱚᱠ ᱠᱟᱱᱟ ᱦᱟᱸᱜ, ᱚᱱᱟ ᱫᱚ ᱦᱟᱸᱜ ᱵᱩᱞᱤᱭᱟᱱ ᱟᱛᱳ ᱯᱷᱮᱰ ᱨᱮ ᱦᱟᱸᱜ, ᱡᱟᱦᱟᱸ ᱫᱤᱠᱩ ᱠᱚᱫᱚ ᱠᱚ ᱢᱮᱛᱟᱜ ᱠᱟᱱᱟ ᱵᱷᱟᱱᱩᱭᱞ ᱦᱟᱸᱜ, ᱚᱱᱟ ᱟᱛᱳ ᱨᱮᱞᱮ ᱵᱟᱰᱟᱭ ᱠᱮᱫᱟ ᱢᱤᱫᱴᱮᱡ ᱟᱵᱚ ᱦᱟᱭ ᱥᱠᱩᱞ ᱨᱮᱱ ᱢᱤᱫᱴᱮᱡ ᱢᱟᱪᱮᱫ ᱠᱟᱱᱟᱭ ᱦᱟᱸᱜ, ᱩᱱᱤ ᱨᱮᱱ ᱠᱩᱲᱤ, ᱩᱱᱤ ᱢᱟᱪᱮᱛᱟᱜ ᱧᱩᱛᱩᱢ ᱫᱚ ᱦᱩᱭᱩᱜ ᱠᱟᱱᱟ ᱵᱩᱫᱷᱩ ᱠᱤᱥᱠᱩ, ᱩᱱᱤ ᱨᱮᱱ ᱠᱩᱲᱤᱭᱟᱜ ᱧᱩᱛᱩᱢ ᱦᱩᱭᱩᱜ ᱠᱟᱱᱟ ᱥᱚᱝᱜᱤᱛᱟ ᱠᱤᱥᱠᱩ᱾ ᱩᱱᱤ ᱫᱤᱨᱜᱷᱚ ᱫᱤᱱ ᱠᱷᱚᱱ, ᱟᱭᱢᱟ ᱫᱤᱱ ᱠᱷᱚᱱ ᱩᱱᱠᱤᱱ ᱜᱟᱛᱮ ᱠᱤᱱ ᱛᱟᱦᱮᱸ ᱠᱟᱱᱟ᱾ ᱜᱟᱛᱮ ᱥᱟᱶ ᱥᱟᱶᱛᱮ ᱦᱟᱸᱜ ᱩᱱᱤ ᱠᱩᱲᱤ ᱦᱟᱸᱜ ᱩᱱᱤ ᱫᱤᱠᱩ ᱴᱷᱮᱱ ᱦᱟᱸᱜ ᱮ ᱠᱩᱥᱤ ᱠᱟᱱᱟ᱾ ᱚᱱᱟ ᱠᱟᱛᱷᱟ ᱦᱟᱸᱜ ᱟᱡ ᱜᱚᱜᱚ ᱟᱡ ᱵᱟᱵᱟ ᱴᱷᱮᱱ ᱮ ᱥᱚᱫᱚᱨ ᱞᱮᱫᱟ᱾ ᱥᱚᱫᱚᱨ ᱠᱟᱛᱮ ᱦᱟᱸᱜ ᱩᱱᱠᱤᱱ ᱟᱡ ᱜᱚᱜᱚ ᱟᱡ ᱵᱟᱵᱟ ᱟᱹᱰᱤ ᱟᱭᱢᱟ ᱫᱚᱢ ᱵᱩᱡᱷᱟᱹᱣ ᱨᱮᱱᱟᱜ ᱠᱤᱱ ᱠᱩᱨᱩᱢᱩᱴᱩ ᱠᱟᱫᱟ, ᱠᱤᱱᱛᱩ ᱩᱱᱤ ᱠᱩᱲᱤ ᱠᱤᱪᱷᱩ ᱛᱮ ᱵᱟᱭ ᱵᱩᱡᱷᱟᱹᱣᱟ᱾ ᱚᱱᱟ ᱥᱟᱶ ᱥᱟᱶᱛᱮ ᱦᱟᱸᱜ ᱩᱱᱠᱩ ᱫᱚ ᱱᱟᱭ ᱱᱟᱯᱟᱭ ᱛᱮ ᱫᱤᱠᱩ ᱪᱷᱟᱹᱛᱤᱠ ᱥᱚᱸᱜᱮ ᱵᱟᱯᱞᱟ ᱠᱚ ᱡᱩᱛ ᱠᱟᱫᱟ᱾ ᱟᱞᱮ ᱢᱚᱦᱚᱞ ᱯᱟᱦᱴᱟ ᱠᱷᱚᱱ ᱞᱮ ᱵᱟᱰᱟᱭ ᱠᱮᱫᱟ, ᱥᱚᱢᱟᱡᱽ ᱥᱩᱥᱟᱹᱨᱤᱭᱟᱹ ᱠᱚ, ᱚᱱᱟ ᱥᱟᱶ ᱥᱟᱶᱛᱮ ᱟᱞᱮ ᱱᱚᱣᱟ ᱠᱚ ᱠᱟᱛᱷᱟ ᱞᱮ ᱴᱩᱝᱠᱤ ᱛᱚᱞᱟᱥ ᱠᱟᱛᱮ ᱞᱮ ᱦᱟᱛᱟᱣ ᱠᱮᱫᱟ᱾ ᱚᱱᱟ ᱥᱟᱶ ᱥᱟᱶᱛᱮ ᱩᱱᱠᱩ ᱚᱲᱟᱜ ᱞᱮ ᱦᱮᱡ ᱮᱱᱟ᱾ ᱟᱡ ᱨᱮᱱ ᱜᱚᱜᱚ ᱵᱟᱵᱟ ᱴᱷᱮᱱ ᱱᱚᱣᱟ ᱠᱟᱛᱷᱟ ᱠᱤᱥᱟᱹ ᱠᱩᱫᱩᱢ ᱞᱮ ᱟᱸᱡᱚᱢ ᱠᱮᱫᱟ᱾ ᱟᱸᱡᱚᱢ ᱠᱟᱛᱮ ᱥᱟᱹᱨᱤᱜᱮ ᱱᱚᱣᱟ ᱠᱟᱛᱷᱟ ᱠᱤᱱ ᱞᱟᱹᱭ ᱥᱚᱫᱚᱨ ᱠᱮᱫᱟ᱾ ᱟᱫᱚ ᱡᱟᱭᱦᱳᱠ, ᱟᱞᱮ ᱥᱚᱢᱟᱡᱽ ᱨᱮᱱ ᱦᱚᱲ ᱠᱟᱱᱟᱞᱮ, ᱥᱚᱢᱟᱡᱽ ᱫᱚᱨᱚᱫᱤ ᱦᱚᱲ ᱠᱟᱱᱟᱞᱮ, ᱟᱞᱮ ᱞᱮ ᱠᱩᱨᱩᱢᱩᱴᱩᱭᱟ ᱥᱚᱢᱟᱡᱽ ᱨᱮᱱ ᱠᱩᱲᱤ ᱠᱟᱱᱟᱭ, ᱥᱚᱢᱟᱡᱽ ᱪᱮᱛᱟᱱ ᱨᱮᱜᱮᱭ ᱛᱟᱦᱮᱱ ᱢᱟ᱾ ᱡᱮᱦᱮᱛᱩ ᱪᱷᱟᱹᱛᱤᱠ ᱡᱟᱹᱛᱤ ᱥᱚᱸᱜᱮ ᱟᱵᱚᱣᱟᱜ ᱱᱚᱝᱠᱟ ᱱᱟᱭᱛᱮ ᱱᱟᱯᱟᱭ ᱛᱮ ᱵᱟᱯᱞᱟ ᱵᱤᱦᱟᱹ ᱵᱟᱝ ᱪᱟᱞᱟᱜ ᱛᱟᱵᱚᱱᱟ, ᱚᱱᱟ ᱥᱟᱶ ᱥᱟᱶᱛᱮ ᱟᱞᱮ ᱱᱟᱭᱛᱮ ᱱᱟᱯᱟᱭ ᱛᱮ ᱵᱩᱡᱷᱟᱹᱣ ᱱᱚᱰᱮ ᱞᱮ ᱦᱮᱡ ᱞᱮᱱᱟ᱾ ᱚᱱᱟ ᱥᱟᱶ ᱥᱟᱶᱛᱮ ᱱᱚᱰᱮ ᱫᱩᱲᱩᱵ ᱠᱟᱛᱮ ᱡᱟᱦᱟᱸ ᱧᱮᱞ ᱮᱱᱟ, ᱩᱱᱤ ᱠᱩᱲᱤ ᱰᱟᱭᱨᱮᱠᱴ ᱮ ᱢᱮᱱᱫᱟ ᱩᱱᱤ ᱫᱤᱠᱩ ᱴᱷᱮᱡ ᱜᱮᱭ ᱡᱟᱶᱟᱭᱚᱜᱼᱟ᱾ ᱟᱫᱚ ᱡᱟᱶᱟᱭᱚᱜ ᱠᱷᱟᱡ ᱡᱟᱭᱦᱳᱠ, ᱟᱞᱮ ᱞᱮ ᱢᱮᱛᱟ ᱫᱮᱭᱟ, ᱡᱮᱦᱮᱛᱩ ᱟᱢ ᱫᱤᱠᱩ ᱴᱷᱮᱱ ᱮᱢ ᱡᱟᱶᱟᱭᱚᱜᱼᱟ, ᱫᱤᱠᱩ ᱴᱷᱮᱱ ᱮᱢ ᱡᱟᱱᱟᱢ ᱞᱮᱱᱠᱷᱟᱡ, ᱛᱟᱦᱚᱞᱮ ᱟᱵᱚ ᱡᱮᱦᱮᱛᱩ ᱵᱚ ᱮᱥᱴᱤ ᱠᱟᱱᱟ ᱵᱚ, ᱮᱥᱴᱤ ᱫᱚ ᱡᱟᱭᱜᱟ ᱡᱚᱢᱤ ᱫᱤᱠᱩ ᱴᱷᱮᱱ ᱫᱚ ᱵᱟᱝ ᱪᱟᱞᱟᱜ ᱛᱟᱵᱚᱱᱟ, ᱱᱚᱣᱟ ᱡᱟᱭᱜᱟ ᱡᱚᱢᱤ ᱠᱷᱚᱡ ᱟᱢ ᱫᱚᱢ ᱵᱚᱧᱪᱤᱛᱚᱜᱼᱟ᱾ ᱱᱚᱣᱟ ᱠᱚ ᱠᱤᱥᱟᱹ ᱠᱩᱫᱩᱢ ᱨᱟᱠᱟᱵ ᱮᱱᱟ᱾ ᱱᱚᱣᱟ ᱥᱟᱶ ᱥᱟᱶᱛᱮ ᱩᱱᱤ ᱠᱩᱲᱤ ᱨᱮᱱ ᱟᱡ ᱜᱚᱜᱚ ᱟᱡ ᱵᱟᱵᱟ ᱡᱟᱦᱟᱸ ᱠᱤᱱ ᱛᱟᱦᱮᱸ ᱠᱟᱱᱟ, ᱩᱱᱠᱤᱱ ᱟᱹᱰᱤ ᱫᱩᱨᱵᱚᱞᱚᱛᱟ, ᱩᱱᱠᱤᱱ ᱠᱩᱲᱤ ᱪᱮᱛᱟᱱ ᱪᱮᱫ ᱦᱚᱸ ᱠᱟᱛᱷᱟ ᱵᱟᱹᱠᱤᱱ ᱨᱚᱲ ᱫᱟᱲᱮᱭᱟᱜ ᱠᱟᱱᱟ᱾ ᱫᱤᱥᱚᱢ ᱦᱚᱲ ᱥᱟᱢᱟᱝ ᱨᱮ ᱩᱱᱤ ᱠᱩᱲᱤ ᱦᱚᱯᱚᱱ ᱱᱟᱱᱟ ᱨᱚᱠᱚᱢ ᱠᱟᱛᱷᱟᱭ ᱟᱹᱲᱛᱤ ᱵᱟᱹᱲᱛᱤ ᱨᱚᱲ ᱠᱮᱫᱟ, ᱡᱟᱦᱟᱸ ᱫᱚ ᱥᱚᱢᱟᱡᱽ ᱨᱮᱱ ᱦᱚᱲᱟᱜ ᱟᱹᱨᱤᱪᱟᱹᱞᱤ ᱞᱟᱭᱼᱞᱟᱠᱪᱟᱨ ᱥᱚᱢᱟᱡᱽ ᱠᱚ ᱥᱟᱱᱟᱢ ᱞᱟᱯ ᱞᱩᱸᱰᱮ ᱪᱟᱵᱟ ᱠᱮᱫᱟ᱾ ᱫᱤᱥᱚᱢ ᱨᱮᱱ ᱦᱚᱲ ᱥᱟᱢᱟᱝ ᱨᱮ ᱟᱹᱰᱤ ᱱᱟᱱᱟ ᱨᱚᱠᱚᱢ ᱠᱟᱛᱷᱟ, ᱵᱮᱵᱟᱹᱲᱤᱡ ᱠᱟᱛᱷᱟᱭ ᱨᱚᱲ ᱠᱮᱫᱟ᱾ ᱱᱚᱣᱟ ᱫᱚ ᱟᱹᱰᱤ ᱞᱟᱡᱟᱣ ᱞᱮᱠᱟᱱ ᱠᱟᱛᱷᱟ ᱠᱟᱱᱟ᱾ ᱛᱮᱦᱮᱧ ᱡᱩᱫᱤ ᱟᱵᱚ ᱥᱚᱢᱟᱡᱽ ᱨᱮᱱ ᱦᱚᱲ ᱦᱩᱭ ᱠᱟᱛᱮ ᱥᱚᱢᱟᱡᱽ ᱨᱮᱭᱟᱜ ᱠᱟᱛᱷᱟ ᱡᱩᱫᱤ ᱵᱟᱵᱚ ᱥᱟᱵ ᱨᱟᱠᱟᱵᱟ ᱢᱮᱱᱛᱮ, ᱛᱮᱦᱮᱧ ᱟᱵᱚ ᱥᱚᱢᱟᱡᱽ ᱫᱚ ᱚᱠᱟ ᱥᱮᱫ ᱪᱟᱞᱟᱜ ᱠᱟᱱ ᱛᱟᱵᱚᱱᱟ ᱵᱟᱝ ᱵᱩᱡᱷᱟᱹᱜ ᱠᱟᱱᱟ᱾ ᱛᱮᱦᱮᱧ ᱥᱤᱠᱠᱷᱤᱛᱚ ᱠᱩᱲᱤ ᱜᱤᱫᱽᱨᱟᱹ ᱦᱩᱭ ᱠᱟᱛᱮ ᱡᱩᱫᱤ ᱱᱚᱝᱠᱟ ᱥᱚᱢᱟᱡᱽ ᱠᱷᱚᱱ ᱮᱴᱟᱜ ᱥᱚᱢᱟᱡᱽ ᱨᱮᱢ ᱪᱟᱞᱟᱜᱼᱟ, ᱱᱚᱣᱟ ᱫᱚ ᱟᱹᱰᱤ ᱞᱟᱡᱟᱣ ᱞᱮᱠᱟᱱ ᱠᱟᱛᱷᱟ ᱠᱟᱱᱟ᱾ ᱛᱮᱦᱮᱧ ᱚᱱᱟᱛᱮ ᱫᱤᱥᱚᱢ ᱦᱚᱲ ᱴᱷᱮᱱ ᱱᱮᱦᱚᱨᱤᱧ ᱠᱷᱚᱡᱚᱜᱚᱜ ᱠᱟᱱᱟ, ᱦᱚᱸᱜᱼᱚᱭ ᱧᱮᱞ ᱛᱟᱵᱚᱱ ᱯᱮ ᱫᱤᱥᱚᱢ ᱫᱩᱱᱤᱭᱟᱹ ᱨᱮ ᱟᱵᱚ ᱥᱟᱱᱛᱟᱲ ᱪᱮᱛᱟᱱ ᱨᱮ ᱪᱮᱫ ᱞᱮᱠᱟ ᱵᱮᱵᱟᱹᱲᱤᱡ ᱱᱟᱦᱟᱪᱟᱨ ᱦᱩᱭᱩᱜᱚᱜ ᱠᱟᱱᱟ᱾ ᱱᱟᱭᱛᱮ ᱱᱟᱯᱟᱭ ᱠᱟᱛᱮ ᱫᱩᱞᱟᱹᱲ ᱠᱟᱛᱮ ᱠᱚ ᱵᱟᱯᱞᱟ ᱠᱟᱛᱮ ᱠᱚ ᱤᱫᱤᱭᱮᱫ ᱠᱚᱣᱟ, ᱩᱱᱠᱩ ᱟᱠᱚᱣᱟᱜ ᱜᱷᱟᱨᱚᱸᱡᱽ ᱨᱮ ᱤᱫᱤ ᱠᱟᱛᱮ ᱩᱱᱠᱩᱣᱟᱜ ᱛᱤᱱᱟᱹᱜ ᱫᱤᱱ ᱨᱩᱯ ᱦᱚᱲᱢᱚ ᱛᱟᱦᱮᱱ ᱠᱟᱱ ᱛᱟᱠᱚᱣᱟ, ᱩᱱᱠᱩ ᱥᱚᱸᱜᱮ ᱩᱱᱟᱹᱜ ᱫᱤᱱ ᱜᱮ ᱥᱤᱵᱤᱞ ᱥᱚᱲᱚᱢ ᱥᱟᱹᱜᱟᱹᱭ ᱠᱚ ᱫᱚᱦᱚᱭᱮᱫ ᱠᱟᱱᱟ᱾ ᱩᱱᱠᱩᱣᱟᱜ ᱡᱚᱠᱷᱚᱱ ᱨᱩᱯ ᱱᱟᱥᱟᱜ ᱠᱟᱱ ᱛᱟᱠᱚᱣᱟ, ᱩᱱᱠᱩ ᱥᱚᱸᱜᱮ ᱱᱟᱱᱟ ᱨᱚᱠᱚᱢ ᱱᱟᱦᱟᱪᱟᱨ ᱠᱚ ᱞᱟᱜᱟᱣ ᱮᱫᱟ, ᱠᱤᱝᱵᱟ ᱱᱟᱱᱟ ᱨᱚᱠᱚᱢ ᱠᱟᱛᱮ ᱠᱚ ᱛᱚᱞ ᱫᱟᱞ ᱜᱚᱡ ᱠᱟᱛᱮ ᱠᱚ ᱵᱟᱹᱜᱤᱭᱟᱠᱚ ᱠᱟᱱᱟ᱾ ᱦᱚᱸ, ᱚᱱᱟᱜᱮ ᱤᱧ ᱫᱚ ᱥᱟᱱᱛᱟᱲ ᱥᱚᱢᱟᱡᱽ ᱴᱷᱮᱱ ᱤᱧ ᱞᱟᱹᱭ ᱥᱚᱫᱚᱨᱟ, ᱟᱵᱚ ᱥᱟᱱᱛᱟᱲ ᱥᱚᱢᱟᱡᱽ ᱨᱮᱱ ᱠᱩᱲᱤ ᱠᱚ ᱡᱟᱦᱟᱸ ᱠᱚ ᱢᱮᱱᱟᱜ ᱠᱚᱣᱟ, ᱢᱟᱹᱡᱷᱤ ᱨᱟᱭᱮᱛ ᱠᱚ, ᱱᱩᱠᱩ ᱠᱚᱴᱷᱮᱱ ᱱᱮᱦᱚᱨᱚᱜ ᱠᱟᱱᱟ, ᱟᱯᱮ ᱥᱚᱢᱟᱡᱽ ᱪᱤᱠᱟᱹ ᱛᱮᱵᱚ ᱴᱤᱠᱟᱹᱣ ᱫᱚᱦᱚᱭ ᱛᱟᱵᱚᱱᱟ, ᱚᱱᱟᱛᱮ ᱟᱯᱮ ᱴᱷᱮᱱᱤᱧ ᱱᱮᱦᱚᱨᱚᱜ ᱠᱟᱱᱟ, ᱟᱵᱚᱣᱟᱜ ᱥᱚᱢᱟᱡᱽ ᱞᱟᱹᱜᱤᱫ ᱛᱷᱚᱲᱟ ᱜᱟᱱ ᱢᱮᱫ ᱞᱩᱛᱩᱨᱟ ᱛᱟᱵᱚᱱ ᱯᱮ᱾ ᱟᱵᱚ ᱡᱟᱦᱟᱸ ᱫᱚ ᱥᱤᱠᱷᱱᱟᱹᱛᱟᱱ ᱠᱩᱲᱤ ᱠᱚ ᱢᱮᱱᱟᱜ ᱠᱚᱣᱟ, ᱟᱯᱮ ᱠᱚᱦᱚᱸ ᱥᱚᱢᱟᱡᱽ ᱵᱟᱨᱦᱮ ᱫᱚ ᱟᱞᱚᱯᱮ ᱛᱟᱲᱟᱢ ᱛᱟᱵᱚᱱᱟ᱾ ᱠᱟᱨᱚᱱ ᱟᱵᱚ ᱫᱚ ᱡᱮᱦᱮᱛᱩ ᱞᱟᱛᱟᱨ ᱡᱟᱹᱛᱤ ᱢᱮᱱᱛᱮ, ᱥᱟᱱᱛᱟᱲ ᱢᱮᱱᱛᱮ ᱠᱚ ᱞᱮᱠᱷᱟᱭᱮᱫ ᱵᱚᱱᱟ, ᱟᱵᱚ ᱫᱚ ᱟᱹᱰᱤ ᱵᱮᱵᱟᱹᱲᱤᱡ᱾ ᱚᱱᱟ ᱦᱤᱥᱟᱹᱵ ᱛᱮᱧ ᱢᱮᱱᱫᱟ, ᱡᱟᱦᱟᱸ ᱫᱚ ᱟᱵᱚ ᱫᱚ ᱟᱵᱚ ᱴᱷᱮᱱ ᱫᱤᱠᱩ ᱠᱚ ᱯᱮᱲᱟᱜᱼᱟ ᱪᱮᱫ ᱠᱷᱟᱹᱛᱤᱨ ᱛᱮ? ᱢᱤᱫᱴᱮᱡ ᱫᱚ ᱦᱩᱭᱩᱜ ᱠᱟᱱᱟ ᱟᱵᱚᱣᱟᱜ ᱡᱟᱭᱜᱟ ᱡᱚᱢᱤ ᱞᱳᱵᱷ ᱛᱮ, ᱟᱨᱦᱚᱸ ᱢᱤᱫᱴᱮᱡ ᱧᱮᱞᱚᱜᱚᱜ ᱠᱟᱱᱟ ᱟᱵᱚᱣᱟᱜ ᱡᱟᱦᱟᱸ ᱟᱵᱚ ᱠᱚᱨᱮᱱ ᱵᱟᱹᱦᱩ ᱵᱤᱴᱤ ᱡᱩᱫᱤ ᱱᱟᱭ ᱱᱟᱯᱟᱭ ᱠᱚ ᱛᱟᱦᱮᱱ ᱠᱷᱟᱱ, ᱩᱱᱠᱩ ᱠᱚᱣᱟᱜ ᱞᱳᱵᱷ ᱛᱮ ᱟᱵᱚ ᱥᱚᱸᱜᱮ ᱯᱮᱲᱟᱜ ᱨᱮᱱᱟᱜ ᱠᱚ ᱠᱩᱨᱩᱢᱩᱴᱩᱭᱮᱫᱟ᱾ ᱛᱮᱦᱮᱧ ᱟᱸᱡᱚᱢ ᱢᱮ, ᱛᱮᱦᱮᱧ ᱟᱢᱟᱜ ᱠᱟᱛᱷᱟ ᱟᱢ ᱡᱟᱦᱟᱸᱢ ᱨᱚᱲᱟ, ᱫᱤᱥᱚᱢ ᱨᱮᱱ ᱦᱚᱲ ᱴᱷᱮᱱ ᱯᱟᱥᱱᱟᱣᱼᱟ᱾ ᱦᱮᱸ, ᱦᱮᱸ, ᱮᱠᱫᱚᱢ, ᱮᱠᱫᱚᱢ᱾ ᱟᱢ ᱛᱮᱦᱮᱧ ᱥᱟᱱᱛᱟᱲ ᱦᱩᱭ ᱠᱟᱛᱮ ᱵᱟᱝᱞᱟ ᱛᱮᱢ ᱨᱚᱲᱟ, ᱚᱱᱟ ᱫᱚ ᱴᱷᱤᱠ ᱫᱚ ᱵᱟᱝ ᱠᱟᱱᱟ᱾ ᱤᱧ ᱥᱟᱱᱛᱟᱲ ᱠᱟᱹᱱᱟᱹᱧ ᱢᱮᱱᱛᱮ ᱵᱟᱝᱞᱟ ᱛᱮᱧ ᱨᱚᱲᱟ, ᱛᱟᱦᱚᱞᱮ ᱩᱱᱠᱩ ᱫᱚᱠᱚ ᱢᱮᱱᱟ, ᱦᱚᱲ ᱠᱟᱱᱟᱭ ᱫᱤᱠᱩ ᱛᱮ ᱨᱚᱲ ᱫᱟ᱾ ᱥᱟᱹᱨᱤ ᱥᱟᱹᱨᱤ ᱥᱟᱱᱛᱟᱲ ᱠᱟᱱ ᱠᱷᱟᱡ ᱫᱚᱢ ᱥᱟᱱᱛᱟᱲ ᱛᱮ ᱢᱮᱱ ᱢᱮ, ᱤᱧ ᱥᱟᱱᱛᱟᱲ ᱫᱤᱠᱩ ᱴᱷᱮᱱ ᱤᱧ ᱡᱟᱶᱟᱭᱚᱜᱼᱟ, ᱤᱧ ᱡᱟᱶᱟᱭ ᱠᱟᱛᱮ ᱦᱚᱲᱤᱧ ᱛᱟᱦᱮᱱᱟ ᱥᱮ ᱫᱤᱠᱩᱧ ᱛᱟᱦᱮᱱᱟ, ᱵᱟᱥ᱾ ᱫᱤᱠᱩ ᱠᱚᱲᱟ ᱥᱚᱸᱜᱮ ᱫᱩᱞᱟᱹᱲᱚᱜ ᱠᱟᱱᱟ, ᱫᱤᱠᱩ ᱠᱚᱲᱟ ᱥᱚᱸᱜᱮ ᱵᱟᱯᱞᱟ ᱡᱩᱛ ᱠᱟᱱ ᱛᱟᱭᱟ, ᱱᱩᱭ ᱵᱟᱯᱞᱟ ᱠᱟᱛᱮ ᱥᱟᱱᱛᱟᱲᱮ ᱛᱟᱦᱮᱱᱟ ᱥᱮ ᱫᱤᱠᱩᱜᱼᱟ? ᱦᱳᱭ, ᱱᱤᱭᱟᱹ ᱜᱮᱪᱚ ᱠᱟᱛᱷᱟ ᱫᱚ᱾ ᱥᱟᱱᱛᱟᱲ ᱥᱚᱢᱟᱡᱽ ᱨᱮᱱ ᱠᱩᱲᱤ ᱛᱤᱥ ᱦᱚᱸ ᱮᱴᱟᱜ ᱡᱟᱹᱛᱤ ᱴᱷᱮᱱ ᱵᱟᱠᱚ ᱡᱟᱶᱟᱭ ᱫᱟᱲᱮᱭᱟᱜᱼᱟ, ᱥᱟᱱᱛᱟᱲᱟᱜ ᱱᱤᱭᱚᱢ ᱠᱟᱱᱟ᱾ ᱟᱪᱪᱷᱟ, ᱟᱪᱪᱷᱟ, ᱱᱤᱭᱚᱢ᱾ ᱦᱳᱭ᱾ ᱡᱟᱦᱟᱸ ᱟᱢ ᱵᱟᱵᱟᱭ ᱪᱟᱹᱠᱨᱤ ᱠᱟᱱᱟ, ᱥᱟᱱᱛᱟᱲᱟᱜ ᱡᱩᱲᱩ ᱛᱮᱜᱮ ᱡᱚᱡᱚᱢ᱾ ᱥᱟᱱᱛᱟᱲᱮ ᱵᱮᱱᱟᱣ ᱠᱟᱜ ᱠᱚᱣᱟ ᱞᱩᱲᱩ ᱟᱨ ᱡᱚᱡᱚᱢ ᱠᱟᱱᱟ ᱦᱚᱲᱟᱜ ᱡᱩᱲᱩ᱾ ᱟᱢ ᱛᱮᱦᱮᱧ ᱥᱟᱱᱛᱟᱲ ᱴᱷᱮᱱ ᱟᱢ ᱵᱟᱵᱟᱭ ᱡᱟᱶᱟᱭᱮᱫ ᱢᱮᱭᱟ, ᱟᱢ ᱜᱚᱜᱚ ᱟᱢ ᱵᱟᱵᱟ, ᱟᱢ ᱛᱮᱦᱮᱧ ᱡᱟᱶᱟᱭ ᱞᱮᱢ ᱠᱷᱟᱡ ᱟᱢ ᱥᱟᱱᱛᱟᱲᱮᱢ ᱛᱟᱦᱮᱱᱟ ᱥᱮᱢ ᱫᱤᱠᱩᱜᱼᱟ? ᱚᱱᱟ ᱱᱤᱡᱮᱨ ᱰᱤᱥᱤᱥᱚᱱ᱾ ᱱᱤᱡᱮᱨ ᱰᱤᱥᱤᱥᱚᱱ ᱫᱚ ᱵᱟᱝ, ᱟᱞᱮ ᱞᱮ ᱫᱩᱲᱩᱵ ᱠᱟᱱᱟ ᱱᱚᱰᱮ, ᱰᱤᱥᱤᱥᱚᱱ ᱞᱟᱹᱭ ᱦᱩᱭᱩᱜ ᱛᱟᱢᱟ᱾ ᱮᱠ ᱥᱮᱠᱮᱱᱰ᱾ ᱮᱠ ᱥᱮᱠᱮᱱᱰ ᱫᱚ ᱵᱟᱝ, ᱱᱚᱰᱮ ᱞᱟᱹᱭ ᱦᱩᱭᱩᱜ ᱛᱟᱢᱟ᱾ ᱛᱮᱦᱮᱧ ᱟᱢ ᱥᱟᱱᱛᱟᱲ ᱦᱩᱭ ᱠᱟᱛᱮ ᱫᱤᱠᱩ ᱴᱷᱮᱱ ᱮᱢ ᱡᱟᱶᱟᱭᱚᱜ ᱠᱟᱱᱟ᱾ ᱟᱢ ᱵᱟᱵᱟ ᱥᱟᱱᱛᱟᱞᱟᱜ ᱡᱩᱲᱤ ᱡᱚᱡᱚᱢ ᱠᱟᱱᱟ᱾ ᱦᱮᱸ, ᱦᱮᱸ, ᱦᱮᱸ᱾ ᱟᱢ ᱵᱟᱵᱟ ᱦᱚᱭᱛᱳ ᱪᱟᱹᱠᱨᱤ ᱪᱟᱵᱟᱣ ᱠᱟᱱᱟ ᱥᱮ ᱵᱟᱝ ᱪᱟᱵᱟᱣ ᱠᱟᱱᱟ, ᱵᱟᱹᱧ ᱵᱟᱰᱟᱭᱟ᱾ ᱦᱮᱸᱫᱟ ᱢᱟᱹᱭ, ᱱᱤᱛᱚᱜ ᱟᱢ ᱢᱚᱱᱮ ᱠᱟᱜ ᱢᱮ ᱡᱟᱶᱟᱭᱚᱜ ᱟᱢ, ᱚᱠᱟᱨᱮᱢ ᱡᱟᱶᱟᱭᱚᱜᱼᱟ, ᱵᱟᱢ ᱡᱟᱶᱟᱭᱚᱜᱼᱟ, ᱟᱢᱟᱜ ᱪᱤᱱᱛᱟᱹ ᱵᱷᱟᱵᱽᱱᱟ ᱠᱟᱛᱮ ᱟᱞᱮ ᱩᱱᱟᱹᱜ ᱰᱷᱮᱨ ᱦᱚᱲ ᱞᱮ ᱦᱮᱡ ᱠᱟᱱᱟ, ᱥᱚᱝᱜᱚᱴᱷᱚᱱ ᱨᱮᱱ ᱦᱚᱲ, ᱟᱢᱟᱜ ᱵᱷᱟᱹᱜᱤ ᱞᱟᱹᱜᱤᱫ ᱛᱮᱜᱮ ᱞᱮ ᱦᱮᱡ ᱠᱟᱱᱟ᱾ ᱦᱮᱸ, ᱦᱮᱸ᱾ ᱟᱠᱷᱟᱡ ᱤᱧ ᱫᱚ ᱪᱮᱫ ᱫᱟᱹᱞᱜᱟᱹᱞᱟᱜ ᱠᱟᱱᱟᱢ ᱵᱟᱹᱭ, ᱡᱮ ᱟᱢ ᱞᱟᱹᱜᱤᱫ ᱛᱤᱧ ᱦᱤᱡᱩᱜᱼᱟ ᱤᱧ ᱱᱚᱰᱮ? ᱡᱟᱶᱟᱭᱚᱜ ᱠᱟᱱᱟᱭ, ᱡᱟᱶᱟᱭᱚᱜ ᱠᱟᱱᱟᱭ, ᱡᱟᱶᱟᱭ ᱦᱚᱪᱚ ᱜᱮ᱾ ᱦᱮᱸ, ᱠᱤᱱᱛᱩ ᱟᱢᱟᱜ ᱡᱮᱱᱚ ᱢᱚᱡᱽ ᱦᱩᱭᱩᱜᱚᱜ, ᱟᱵᱚ ᱥᱟᱱᱛᱟᱲ ᱥᱚᱢᱟᱡᱽ ᱵᱟᱝ ᱵᱟᱹᱲᱤᱡᱚᱜ ᱛᱟᱵᱚᱱ, ᱢᱚᱡᱽ ᱵᱚᱱ ᱛᱟᱦᱮᱱᱟ, ᱱᱤᱭᱟᱹ ᱞᱟᱹᱜᱤᱫ ᱛᱮᱜᱮ ᱟᱫᱚ ᱡᱚᱛᱚ ᱩᱱᱟᱹᱜ ᱥᱟᱺᱜᱤᱧ ᱥᱟᱺᱜᱤᱧ ᱦᱚᱲ ᱞᱮ ᱦᱮᱡ ᱟᱠᱟᱱᱟ ᱠᱚ᱾ তো এটা যদি এরকম করা হয় যে তোকে এসটি থেকে এসসি হতে হবে, তো এটা তো জোর জুলুম। ᱡᱳᱨ ᱡᱩᱞᱩᱢ᱾ আমার ডিসিশন। ᱡᱳᱨ ᱡᱩᱞᱩᱢ᱾ ᱦᱳᱭ ᱱᱟ, ᱦᱳᱭ᱾ ᱟᱨ ᱟᱢ ᱫᱚ ᱡᱳᱨ ᱢᱚᱴᱷᱟᱢ ᱡᱟᱶᱟᱭᱚᱜ ᱠᱟᱱ ᱫᱚ ᱚᱱᱟ ᱰᱤᱥᱤᱥᱚᱱ ᱫᱚ ᱵᱟᱹᱱᱩᱜᱼᱟ᱾ ᱟᱢᱟᱜ ᱤᱪᱪᱷᱟᱹ ᱢᱚᱛᱚ ᱰᱤᱥᱤᱥᱚᱱ᱾ আস্তে, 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 ᱟᱥᱛᱮ᱾ ᱪᱮᱫ ᱨᱮᱱᱟᱜ ᱰᱤᱥᱤᱥᱚᱱ? ᱪᱮᱫ ᱨᱮᱱᱟᱜ ᱰᱤᱥᱤᱥᱚᱱ ᱠᱟᱱ ᱛᱟᱢᱟ ᱱᱚᱣᱟ ᱫᱚ? ᱪᱮᱫ ᱰᱤᱥᱤᱥᱚᱱ ᱠᱟᱱ ᱛᱟᱢᱟ ᱵᱚᱞᱮ ᱟᱢᱟᱜ? ᱳᱭ, ᱳᱭ, ᱟᱣᱟᱡ ᱱᱤᱪᱮ, ᱟᱣᱟᱡ ᱱᱤᱪᱮ, ᱟᱣᱟᱡ᱾ ᱥᱚᱢᱟᱡᱽ ᱢᱟ ᱵᱮᱱ ᱞᱚᱴᱚᱢ ᱪᱟᱵᱟᱣ ᱠᱟᱜ ᱭᱟ᱾ ᱥᱚᱢᱟᱡᱽ ᱢᱟ ᱵᱮᱱ ᱥᱮᱥ ᱪᱟᱵᱟᱣ ᱠᱟᱜ᱾ ᱦᱮᱸ? ᱮᱱᱟ ᱢᱟᱹᱭ᱾ ᱮᱱᱟ ᱢᱟᱹᱭ᱾ ᱳ, ᱢᱚᱡᱽ ᱮᱢ ᱟᱹᱭᱠᱟᱹᱣ ᱫᱟ? ᱦᱮᱸ? ᱟᱹᱰᱤ ᱠᱟᱱᱟᱭᱟᱢ᱾ ᱦᱚᱲ ᱦᱩᱭ ᱠᱟᱛᱮ ᱚᱸᱰᱮᱢ ᱦᱤᱡᱩᱜ ᱠᱟᱱᱟ? ᱮᱱᱟ ᱢᱟᱹᱭ᱾ ᱦᱚᱲ ᱠᱟᱱᱟᱢ ᱪᱤᱠᱟᱹ ᱞᱟᱹᱜᱤᱫ ᱫᱤᱠᱩ ᱠᱚᱣᱟᱢ? ᱟᱹᱰᱤ ᱠᱟᱱᱟᱭᱟᱢ᱾ ᱫᱤᱠᱩ ᱠᱚᱣᱟᱢ, ᱦᱚᱲ ᱠᱟᱱᱟᱢ ᱪᱤᱠᱟᱹ ᱞᱟᱹᱜᱤᱫ? ᱦᱮᱸ? ᱫᱤᱠᱩ ᱠᱚᱣᱟᱢ? যদি সার্টিফিকেট চেঞ্জ করতে হয়, এটা কি সমাজের আমার উপর কি প্রেসার যে সার্টিফিকেট তোকে চেঞ্জ করতে হবে? এটা কি কোনো আইন নিয়ম না অন্য কিছু? এটা শুনতে চাচ্ছি। হ্যাঁ, না, তুই বল এবার। আচ্ছা, ᱦᱟᱯᱮ ᱛᱷᱤᱨ ᱠᱚᱜ ᱢᱮ᱾ আমি তো চেঞ্জ করতে চাই না। এবার আমাকে যদি আমার সমাজ বলে তোকে চেঞ্জ করতে হবে, এটা কি কোনো নিয়মের মধ্যে পড়ে? ওটা আমি জানি না, আমাকে যেন বোঝানো হয়। ᱟᱢ ᱮᱴᱟᱜ ᱡᱟᱹᱛᱤ ᱨᱮᱢ ᱡᱟᱶᱟᱭ ᱞᱮᱱ ᱠᱷᱟᱡ, ᱟᱢᱟᱜ ᱡᱟᱦᱟᱸ ᱵᱟᱭᱳᱰᱟᱴᱟ ᱢᱮᱱᱟᱜ ᱛᱟᱢᱟ, ᱦᱮᱸ, ᱱᱚᱣᱟ ᱫᱚ ᱟᱢ ᱡᱚᱠᱷᱚᱱ ᱨᱟᱭ ᱨᱮᱢ ᱪᱟᱞᱟᱜᱼᱟ, ᱛᱚᱠᱷᱚᱱ ᱟᱢ ᱨᱟᱭ ᱨᱮᱢ ᱵᱚᱞᱚᱜᱼᱟ, ᱟᱢᱟᱜ ᱡᱟᱦᱟᱸ ᱰᱚᱠᱩᱢᱮᱱᱴ ᱛᱚᱛᱛᱷᱚ ᱢᱮᱱᱟᱜ ᱛᱟᱢᱟ, ᱡᱚᱛᱚ ᱟᱲᱟᱜ ᱜᱤᱰᱤ ᱠᱟᱜ ᱦᱩᱭᱩᱜ ᱛᱟᱢᱟ᱾ ᱦᱮᱸ, ᱴᱷᱤᱠ᱾ ᱠᱚᱱᱵᱷᱟᱨᱴ ᱟᱨᱠᱤ᱾ ᱚᱱᱟ, ᱱᱚᱣᱟ ᱫᱚ ᱴᱷᱤᱠ ᱜᱮᱭᱟ᱾ ᱦᱳᱭ᱾ ᱛᱚ ᱱᱚᱣᱟ ᱫᱚ ᱪᱮᱫ ᱟᱭᱤᱱ ᱵᱮᱵᱚᱥᱛᱷᱟ, ᱠᱳᱱᱳ ᱱᱤᱛᱤ ᱠᱟᱱᱟ? ᱱᱚᱣᱟ ᱫᱚ ᱪᱮᱫ ᱠᱟᱱᱟ? ᱥᱚᱢᱟᱡᱽ ᱨᱮᱭᱟᱜ ᱟᱹᱨᱤᱪᱟᱹᱞᱤ, ᱞᱟᱭᱼᱞᱟᱠᱪᱟᱨ, ᱟᱪᱟᱨ ᱵᱤᱪᱟᱹᱨ ᱠᱟᱱᱟ ᱱᱚᱣᱟ ᱫᱚ᱾ ᱟᱪᱪᱷᱟ, ᱥᱚᱢᱟᱡᱽ ᱨᱮᱭᱟᱜ ᱪᱟᱯ᱾ ᱦᱮᱸ, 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 ᱴᱷᱤᱠ ᱠᱟᱛᱷᱟ᱾ ᱱᱚᱣᱟ ᱫᱚ ᱨᱤᱛᱤᱢᱚᱛᱚ ᱪᱟᱯ ᱠᱟᱱᱟ, ᱪᱟᱯ᱾ ᱵᱟᱝ, ᱪᱟᱯ ᱫᱚ ᱵᱟᱝ ᱠᱟᱱᱟ, ᱱᱚᱣᱟ ᱫᱚ ᱥᱚᱨᱠᱟᱨᱤ ᱵᱷᱟᱵᱮ ᱦᱚᱸ ᱟᱭᱤᱱ ᱠᱟᱱᱟ, ᱟᱭᱤᱱ, ᱟᱭᱤᱱ, ᱟᱭᱤᱱ᱾ ᱟᱭᱟᱜ ᱵᱩᱡᱷᱟᱹᱣ ᱨᱮ ᱟᱪᱪᱷᱟ, ᱟᱢ ᱦᱚᱲᱟᱜ ᱥᱚᱢᱟᱡᱽ ᱮᱢ ᱞᱮᱵᱮᱫ ᱞᱚᱴᱚᱢ ᱫᱟ, ᱟᱨᱮᱢ ᱦᱚᱲᱟᱜ ᱮᱢ ᱪᱤᱱᱛᱟᱹᱜ ᱠᱟᱱᱟ᱾ ᱞᱟᱹᱞᱟᱹᱭ ᱟᱞᱚᱵᱮᱱ ᱪᱟᱞᱟᱜᱼᱟ᱾ ᱦᱟᱯᱮ, ᱦᱟᱯᱮ, ᱦᱟᱯᱮ᱾ ᱥᱟᱱᱟᱢᱮ ᱵᱩᱞ ᱪᱟᱵᱟᱣ ᱠᱟᱱᱟ᱾ ᱵᱩᱞ ᱠᱟᱱᱟ᱾ ᱦᱟᱺᱰᱤ ᱠᱚ ᱧᱩ ᱞᱮᱠᱷᱟᱱ ᱚᱱᱠᱟ ᱦᱚᱲ ᱠᱚ ᱵᱩᱞᱩᱜᱼᱟ ᱥᱮ ᱵᱟᱝ? ᱢᱟᱱᱮ ᱚᱱᱠᱟ ᱵᱩᱞ ᱟᱠᱟᱱᱟ᱾ ᱟᱢ ᱠᱷᱟᱹᱞᱤ ᱱᱤᱭᱟᱹᱧ ᱠᱩᱞᱤ ᱠᱟᱜ ᱢᱮᱭᱟ, ᱟᱢ ᱡᱟᱶᱟᱭ ᱠᱟᱛᱮ ᱟᱢ ᱦᱚᱲᱮᱢ ᱛᱟᱦᱮᱱᱟ ᱥᱮ ᱫᱤᱠᱩ ᱨᱮᱢ? তোমাদের একটাই বক্তব্য হচ্ছে, তুমি যেহেতু অন্য কাস্টে বা অন্য, মানে, সম্প্রদায়ের ভিতর চলে যাচ্ছ, তুমি যেন আমাদের যে ট্রাইবাল যে সম্প্রদায়ের যে সুযোগ সুবিধা সরকারিগত, সেটা যেন আমি না পাই, এটাই তোমাদের, মানে, চাওয়া পাওয়া নাকি? এক কথায় আমাদেরকে যেন কেউ ঠকাতে না পারে, আমাদের সুযোগ সুবিধাগুলো যেন কেউ নিতে না পারে, এটাই তো মেন চাওয়া পাওয়া। তো এটা আমিও চাই, আমার সুযোগ সুবিধা যেন কেউ নিতে না পারা। এবার আমি পাওয়া মানে আমার হাজব্যান্ড পাওয়া, এবার আমার হাজব্যান্ড পাওয়া মানে আমার হাজব্যান্ডের ফ্যামিলি পাওয়া, মানে অন্য একটা ফ্যামিলি পাওয়া। তো সেটা তোমাদের চাওয়া পাওয়া, তাই না? এবার আমারও সেটাই চাওয়া পাওয়া, কিন্তু তোমরা আমাকে নিয়ে এতটা ভেবেছো, তার জন্য আমি খুবই কৃতজ্ঞ যে আমার জন্য, আমার ভালোর জন্য এতটা ভেবেছো। এবার আমার ভবিষ্যৎ কি হবে না হবে সেটা দেখা যাবে। আমি এখানেও অসুখী হতে পারি। এখন নিজের সম্প্রদায়ের একটা ছেলের কাছে গেলে ওখানেও দেখা গেল ছেলেটা গলা টিপে মেরে দিল, এরকম যে হবে না তারও গ্যারান্টি। তো এটা আমার সম্পূর্ণ ভাগ্যের ব্যাপার। এখন ওখানে যদি পরের দিনও মরে যাই তো মরে যাই, ওটা আমার, আমি নিজে রিস্ক নিচ্ছি। আমি সমাজের কাছে হাত জোড় করে আমার নত স্বীকার করছি, এমনকি আমি ক্ষমা প্রার্থী। এটার চিন্তা কাউকে করতে হবে না, এমনকি আমার মা বাবাকেও নয়, সেটা স্বীকার আমি করছি। তোমরা যদি এসডিও অফিসে গিয়ে আমার সার্টিফিকেট চেঞ্জ করে দিতে পারো, সেটা তোমাদের দায়, তোমরা করো, আমি রাজি। আর এসসি এসটির ভিতর আহামরি এমনও কোনো ডিস্টেন্স বা পার্থক্য নেই। আমার যদি ইন ফিউচার চাকরিও হয়, সেটা এসসি ক্যাটাগরি থেকে হচ্ছে, মানে আমার হাজব্যান্ড যে ক্যাটাগরি, আমি তো সেই ক্যাটাগরিতে যাবো, রাইট? তো আমার হাজব্যান্ডের ক্যাটাগরিতে হচ্ছে না জেনারেল ক্যাটাগরিতে হচ্ছে, তুমি তো আশেপাশের লোক, তুমি তো হারা যাওয়া না, আজকে আমি প্রথম চিনলাম তোমাকে, যাই হোক, সেটা খোঁজটা নিয়ে রেখো, বাস। এসডিও অফিসে তোমরা যাও, বাস, আমি বলে দিলাম আমার। ᱢᱟᱱᱮ ᱱᱩᱭ ᱠᱩᱲᱤ ᱫᱚ ᱱᱚᱝᱠᱟ ᱢᱚᱱᱮᱜ ᱠᱟᱱᱟᱭ ᱡᱮ ᱵᱟᱝᱟ ᱟᱡ ᱫᱚ ᱟᱹᱰᱤ ᱢᱟᱨᱟᱝ ᱱᱮᱛᱟ ᱠᱟᱱᱟᱭ, ᱟᱨ ᱱᱩᱠᱩ ᱫᱚ ᱦᱟᱸᱜ ᱠᱷᱟᱹᱞᱤ ᱟᱭᱥᱟ ᱜᱮᱠᱚ ᱦᱮᱡ ᱟᱠᱟᱱᱟ᱾ ᱟᱨ ᱱᱩᱭ ᱡᱟᱦᱟᱸ ᱞᱮᱠᱟ ᱱᱚᱣᱟ ᱵᱤᱪᱟᱹᱨ ᱯᱮ ᱧᱮᱞᱮᱫ ᱜᱮᱭᱟ ᱡᱮ ᱵᱟᱝᱟ ᱱᱩᱭ ᱠᱩᱲᱤ ᱫᱚ ᱢᱟᱱᱮ ᱡᱟᱦᱟᱸ ᱛᱤᱱᱟᱹᱜ ᱡᱮ ᱱᱩᱠᱩ ᱵᱤᱪᱟᱹᱨ ᱠᱚ ᱦᱮᱡ ᱟᱠᱟᱱᱟ, ᱱᱩᱠᱩ ᱫᱚ ᱢᱟᱱᱱᱚᱛᱟ ᱫᱚ ᱱᱟᱥᱮᱱᱟᱜ ᱦᱚᱸ ᱵᱟᱭ ᱮᱢᱟ ᱠᱚ ᱠᱟᱱᱟ᱾ ᱟᱨ ᱡᱟᱦᱟᱸ ᱞᱮᱠᱟᱭ ᱞᱟᱹᱭᱮᱜᱼᱟ ᱡᱮ ᱵᱟᱝᱟ ᱟᱯᱮ ᱡᱟᱦᱟᱱᱟᱜ ᱪᱤᱠᱟᱹ ᱥᱟᱱᱟᱭᱮᱫ ᱯᱮᱭᱟ ᱪᱤᱠᱟᱹᱭ ᱯᱮ, ᱤᱧ ᱫᱚ ᱚᱱᱟᱨᱮ ᱡᱟᱦᱟᱱᱟᱜ ᱟᱯᱚᱛᱛᱤ ᱵᱟᱹᱱᱩᱜ ᱟᱠᱟᱫ ᱛᱤᱧᱟᱹ᱾ ᱛᱚ ᱱᱚᱣᱟ ᱫᱚ ᱢᱟᱱᱮ ᱱᱚᱝᱠᱟ ᱥᱤᱥᱴᱮᱢ ᱠᱟᱱᱟ, "मैं दुनिया भुला दूंगा तुम्हारी चाहत में"᱾ ᱛᱚ ᱡᱩᱫᱤ ᱟᱢ ᱱᱚᱣᱟ ᱫᱩᱱᱤᱭᱟᱹ ᱵᱟᱹᱜᱤ ᱥᱟᱱᱟᱭᱮᱫ ᱢᱮᱭᱟ ᱥᱮ ᱩᱱᱤ ᱠᱚᱲᱟ ᱴᱷᱮᱱ ᱜᱮ ᱪᱟᱞᱟᱜ ᱥᱟᱱᱟᱭᱮᱫ ᱢᱮᱭᱟ ᱩᱱᱤᱭᱟᱜ ᱪᱟᱦᱟᱛ ᱨᱮ, ᱮᱱᱠᱷᱟᱱ ᱫᱚ ᱟᱢ ᱫᱚ ᱫᱩᱱᱤᱭᱟ ᱵᱷᱩᱞᱟ ᱫᱩᱝᱜᱟ ᱛᱩᱢᱦᱟᱨᱟ ᱪᱟᱦᱟᱛ ᱢᱮ, ᱮᱱᱠᱷᱟᱱ ᱫᱚ ᱟᱢ ᱫᱚ ᱟᱢ ᱵᱟᱵᱟᱣᱟᱜ ᱡᱟᱦᱟᱸ ᱟᱢ ᱵᱟᱵᱟᱣᱟᱜ ᱧᱩᱛᱩᱢ ᱠᱟᱱᱟ, ᱚᱱᱟ ᱫᱚ ᱟᱢ ᱦᱟᱴᱟᱣ ᱜᱤᱰᱤ ᱠᱟᱜ ᱢᱮ᱾ ᱪᱮᱫᱟᱜ ᱥᱮ ᱟᱢ ᱢᱟ ᱡᱚᱛᱚᱱᱟᱜ ᱛᱮᱜᱮ ᱦᱚᱸᱢ ᱨᱮᱵᱮᱱ ᱟᱠᱟᱱᱟ ᱥᱮ, ᱡᱮ ᱵᱟᱝᱟ ᱤᱧ ᱫᱚ ᱡᱚᱛᱚᱱᱟᱜ ᱜᱮ ᱥᱚᱢᱚᱨᱛᱷᱚᱱ, ᱟᱯᱮ ᱡᱟᱦᱟᱱᱟᱜ ᱪᱤᱠᱟᱹ ᱥᱟᱱᱟᱭᱮᱫ ᱯᱮᱭᱟ ᱪᱤᱠᱟᱹᱭ ᱯᱮ᱾ ᱮᱱᱠᱷᱟᱱ ᱫᱚ ᱟᱢ ᱟᱯᱟᱛᱟᱜ ᱦᱚᱸ ᱟᱭᱰᱮᱱᱴᱤᱴᱤ ᱪᱮᱫᱟᱜ ᱮᱢ ᱤᱫᱤ ᱛᱚᱨᱟᱭᱮᱜᱼᱟ? ᱩᱱᱤᱭᱟᱜ ᱦᱚᱸ ᱟᱞᱚᱢ ᱤᱫᱤᱭᱟ᱾ যত এখন আমি যাকে বিয়ে করি, এসসি কি জেনারেল, যাকে বিয়ে করি, আমার যে একটা নিজের জাত, নাকি ইনবর্ন, বাই বর্ন, যে জন্ম নিয়েছি, আমি যদি আমার কাস্ট সার্টিফিকেট চেঞ্জও করে দিই, আমি কি আমার বাবার পিতৃ পরিচয় মুছে দিতে পারবো কখনো? ᱢᱩᱪᱷᱟᱹᱣ ᱦᱩᱭᱩᱜᱼᱟ᱾ করতে হবে। ᱢᱩᱪᱷᱟᱹᱣ ᱦᱩᱭᱩᱜᱚᱜᱼᱟ᱾ করতে হবে। ᱢᱩᱪᱷᱟᱹᱣ ᱦᱩᱭᱩᱜᱚᱜᱼᱟ᱾ করতে হবে। ᱟᱢ ᱡᱚᱠᱷᱚᱱ ᱮᱴᱟᱜ ᱠᱟᱥᱴ ᱨᱮᱢ ᱪᱟᱞᱟᱜ, ᱠᱚᱨᱟᱣ ᱦᱩᱭᱩᱜ ᱛᱟᱢᱟ᱾ ᱟᱢᱟᱜ ᱠᱟᱛᱷᱟ ᱫᱚ ᱵᱟᱹᱧ ᱟᱸᱡᱚᱢᱟ᱾ এসটি সার্টিফিকেট কোনোভাবে আমি সুযোগ সুবিধা নিব না, আমি সারেন্ডার। কিন্তু এই যে আমি আমার বাবার যে আমি যে মেয়ে, লোকে কি আমাকে বলবে যে বুদুর বেটি না এটা, এভাবে কি বলবে? তো আমার বাবার সাথে তো নামটা আমার পরিচিত থাকছে কি না? তো ওটা তো জীবনে মুছে ফেলতে পারবো না, না? এভাবে আমাকে মানে প্রেসারাইজড করা হচ্ছে কেন কাস্ট সার্টিফিকেট চেঞ্জ করার জন্য? হ্যাঁ, এখন কি সমাজের যেহেতু আমারও নিজের জাতের একটা টান আছে, এখন যদি আমাকে কেউ আমার জাত নিয়ে কথা বলে, আমি কি ওকে ছেড়ে দেবো? ওখানে তো আমি মাটিতে পুঁতে গেড়ে রেখে দেবো। কিচ্ছু করতে পারবে না, কিচ্ছু করতে পারবে না। আমার বক্তব্য হচ্ছে কেউ তুমি যে এখন বিয়ে করে চলে যাবে ওখানটা অন্য কাস্টের মধ্যে, মানে সংসার করতে গেলে ঝুট ঝামেলা হয়ে থাকে। অবশ্যই হবে। তখন কি বলবে? স্বাভাবিক। আরে সাঁওতালের মেয়ে, হ্যাঁ, শালা দেখে শুনে বিয়ে করছো আমাদের বাড়িতে আসছো, হ্যাঁ, তো শালা নিচু জাত, অমুক জাত, তমুক জাত, অনেক কিছু গালি শুনতে। একজন সাঁওতালকে যদি তোমার বাবা যদি বলে, সাঁওতালকে যদি খারাপ কথা বলে, ওকে যদি কেউ খারাপ কথা বলে, আমাদের সব জাতীয় জাত ভাইকে গায়ে লাগবে। অবশ্যই লাগবে, আমারও লাগবে, আমারও লাগবে। হ্যাঁ, তার জন্য তোর ভালোর জন্য আমরা বলতেছি। ᱦᱟᱯᱳᱭ, ᱩᱱᱤᱭᱟᱜ ᱤᱭᱟᱹ ᱠᱤᱥᱟᱹ ᱫᱚ ᱵᱟᱹᱧ ᱟᱸᱡᱚᱢᱟ, ᱟᱨ ᱡᱟᱦᱟᱱ ᱢᱮᱱ ᱨᱮᱱᱟᱜ ᱦᱮᱱᱟᱜ ᱛᱟᱢᱟ ᱟᱢ ᱭᱟ? ᱛᱮᱦᱮᱧ ᱟᱸᱡᱚᱢ ᱢᱮ, ᱛᱮᱦᱮᱧ ᱴᱷᱤᱠ ᱜᱮᱭᱟ, ᱟᱢ ᱡᱟᱶᱟᱭ ᱞᱮᱱᱠᱷᱟᱡ ᱟᱢ ᱫᱤᱠᱩ ᱴᱷᱮᱱ ᱮᱢ ᱡᱟᱶᱟᱭᱚᱜᱼᱟ, ᱟᱢ ᱵᱟᱵᱟᱣᱟᱜ ᱥᱚᱭ ᱥᱚᱢᱯᱚᱛᱤ ᱵᱟᱢ ᱧᱟᱢᱟ᱾ ᱟᱪᱪᱷᱟ, ᱦᱮᱸ, ᱦᱩᱭᱩᱜᱼᱟ, ᱦᱩᱭᱩᱜᱼᱟ᱾ ᱨᱟᱡᱤ? ᱮᱜᱽᱨᱤ, ᱮᱜᱽᱨᱤ, ᱦᱩᱭᱩᱜᱼᱟ᱾ ᱛᱮᱦᱮᱧ ᱱᱤᱛᱚᱜ ᱱᱩᱭ ᱫᱚ ᱡᱚᱠᱷᱚᱱ ᱮᱴᱟᱜ ᱡᱟᱹᱛ ᱨᱮ ᱪᱟᱞᱟᱜ ᱠᱟᱱᱟ, ᱛᱮᱦᱮᱧ ᱫᱚ ᱟᱵᱚ ᱦᱚᱲᱟᱜ ᱧᱩᱛᱩᱢ ᱛᱮ ᱛᱮᱦᱮᱧ ᱱᱩᱭ ᱟᱵᱚ ᱡᱚᱠᱷᱚᱱ ᱩᱱᱤ ᱟᱡ ᱵᱟᱵᱟ ᱴᱷᱮᱡ ᱠᱷᱚᱱ ᱵᱚᱧᱪᱤᱛᱚᱜ ᱠᱟᱱᱟ, ᱥᱚᱢᱯᱚᱛᱤ ᱨᱮ ᱢᱟᱹᱞᱤᱠ ᱵᱟᱭ ᱦᱩᱭᱩᱜ ᱠᱟᱱᱟ, ᱛᱟᱦᱚᱞᱮ ᱛᱮᱦᱮᱧ ᱟᱵᱚ ᱫᱚ ᱟᱡ, ᱟᱵᱚ ᱡᱮᱨᱚᱠᱚᱢ ᱢᱤᱫ ᱡᱟᱹᱛ ᱠᱤᱝᱵᱟ ᱮᱴᱟᱜ ᱡᱟᱹᱛ ᱨᱮᱱ ᱵᱚ ᱟᱹᱜᱩ ᱞᱮᱠᱚ ᱠᱷᱟᱡ ᱵᱟᱵᱟ ᱜᱚᱜᱚ ᱮᱴᱟᱜ ᱠᱚᱵᱚ ᱠᱤᱨᱤᱧ ᱦᱟᱛᱟᱣᱮᱫ ᱠᱚᱣᱟ, ᱩᱱᱤᱭᱟᱜ ᱴᱟᱭᱴᱮᱞ ᱠᱷᱚᱱ ᱱᱩᱭ ᱫᱚᱵᱚ ᱮᱴᱟᱜ ᱴᱟᱭᱴᱮᱞ ᱨᱮᱵᱚ ᱤᱫᱤᱭᱮᱫᱮ ᱠᱟᱱᱟ᱾ ᱱᱚᱝᱠᱟ ᱦᱩᱭᱩᱜᱼᱟ᱾ ᱛᱟᱦᱚᱞᱮ ᱛᱮᱦᱮᱧ ᱡᱩᱫᱤ ᱩᱱᱤ ᱨᱟᱭ ᱴᱷᱮᱡ ᱥᱮ ᱫᱟᱥ ᱴᱷᱮᱡ ᱥᱮ ᱵᱚᱨᱢᱚᱱ ᱴᱷᱮᱡ ᱥᱮ ᱪᱤᱞᱤ ᱴᱷᱮᱡ ᱪᱟᱞᱟᱜ ᱠᱟᱱᱟ, ᱛᱟᱦᱚᱞᱮ ᱩᱱᱤ ᱫᱚ ᱚᱱᱟ ᱫᱟᱭ ᱤᱭᱟᱹ ᱴᱟᱭᱴᱮᱞ ᱛᱮ ᱪᱟᱞᱟᱜᱼᱟ᱾ ᱠᱚᱱᱵᱷᱟᱨᱴ ᱮᱭᱟ, ᱦᱮᱸ᱾ ᱦᱮᱸ, ᱛᱮᱦᱮᱧ ᱫᱚ ᱟᱢ ᱨᱮᱱ ᱜᱚᱜᱚ ᱵᱟᱵᱟ ᱪᱷᱳᱲ ᱠᱟᱛᱮᱢ ᱪᱟᱞᱟᱜ ᱠᱟᱱᱟ, ᱟᱢ ᱵᱟᱵᱟ ᱟᱢ ᱜᱚᱜᱚ ᱜᱮᱛᱚ ᱪᱤᱱᱛᱟᱹ ᱟᱹᱥᱩᱞ ᱦᱚᱪᱚ ᱠᱤᱱ᱾ ᱛᱟᱦᱚᱞᱮ ᱟᱢ ᱜᱚᱜᱚ ᱱᱟᱣᱟ ᱛᱮ ᱟᱢ ᱵᱟᱵᱟ ᱚᱠᱚᱭᱮᱢ ᱥᱟᱵᱮᱫ ᱠᱤᱱᱟ ᱫᱤᱠᱩ ᱵᱷᱤᱛᱨᱤ ᱨᱮ, ᱩᱱᱠᱩ ᱠᱚ ᱫᱤᱠᱩ ᱵᱷᱤᱛᱨᱤ ᱨᱮᱠᱚ ᱥᱟᱵᱚᱜᱚᱜᱼᱟ, ᱩᱱᱠᱩᱣᱟᱜ ᱡᱟᱹᱛ ᱨᱮᱢ ᱪᱟᱞᱟᱣᱱᱟ, ᱦᱚᱲᱟᱜ ᱡᱟᱹᱛ ᱫᱚ ᱢᱩᱪᱷᱟᱹᱣ ᱛᱟᱢᱟ᱾ ᱢᱮᱱ ᱢᱮ ᱡᱮ ᱡᱟᱶᱟᱭ ᱞᱮᱱᱠᱷᱟᱡ ᱜᱚᱜᱚ ᱵᱟᱵᱟ ᱚᱲᱟᱜ ᱵᱟᱹᱧ ᱦᱤᱡᱩᱜᱚᱜᱼᱟ, ᱥᱟᱱᱛᱟᱲ ᱥᱚᱢᱟᱡᱽ ᱠᱷᱚᱱ ᱩᱴᱷᱟᱹᱣ ᱮᱱᱟ᱾ কাকু, কি বলছে? কি বলছে? মা বাবা চেঞ্জ করে দিতে বলছে আমাকে। মা বাবা চেঞ্জ করে দিতে বলছে আমাকে। ᱦᱮᱸ᱾ ᱱᱤᱛ ᱨᱮᱱᱟᱜ, ᱱᱤᱛᱚᱜ ᱫᱚ ᱦᱟᱸᱰᱮ ᱡᱟᱶᱟᱭ ᱚᱲᱟᱜ ᱨᱮᱱ ᱦᱚᱧᱦᱟᱨ ᱢᱟᱹᱭ ᱛᱟᱹᱠᱤᱱ ᱠᱟᱱᱟ ᱠᱤᱱ ᱟᱢ ᱜᱚᱜᱚ ᱟᱢ ᱵᱟᱵᱟ᱾ ᱱᱩᱭ ᱫᱚ, ᱱᱩᱠᱤᱱ ᱫᱚᱠᱤᱱ ᱵᱟᱝ ᱠᱟᱱᱟ ᱱᱤᱛ ᱫᱚ᱾ ᱱᱩᱠᱤᱱ ᱫᱚ ᱵᱟᱦᱟ ᱥᱚᱦᱨᱟᱭ ᱠᱤᱱ ᱵᱟᱝ, ᱱᱮᱣᱛᱟ ᱵᱟᱝ ᱠᱟᱱᱟ᱾ মা বাবা পাল্টে দিবি? মা বাবা পাল্টে দিবি? না, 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 মোর মেম্বার কাকা ঠিন আমি রায় চাও, মুই একজন পঞ্চায়েতের একজন সদস্য, মোর মেম্বার ঠিন আমি রায় চাও। মোর মেম্বার কই? মা বাবা আমি পাল্টে দিব, মা বাবা পাল্টে দিব। মেম্বার কাকা, তুই দেখ, বিচার কর। মোর মা বাবা পাল্টে দিলে, কোথায় বিচার কর এটা? ᱡᱟᱦᱟᱸ ᱞᱮᱠᱟ ᱱᱚᱣᱟ ᱯᱮ ᱧᱮᱞ ᱫᱟᱲᱮᱭᱟᱜ ᱜᱮᱭᱟ, ᱛᱚ ᱱᱚᱣᱟ ᱨᱮᱫᱚ ᱱᱩᱭ ᱠᱩᱲᱤ ᱢᱚᱱᱮ ᱠᱟᱛᱮ, ᱧᱮᱞ ᱠᱟᱛᱮ ᱪᱮᱫ ᱢᱚᱱᱮ ᱦᱩᱭᱩᱜ ᱠᱟᱱᱟ? ᱪᱚᱞᱚ ᱴᱷᱤᱠ ᱜᱮᱭᱟ, ᱟᱢ ᱢᱤᱫᱴᱤᱡ ᱠᱚᱲᱟ ᱥᱟᱞᱟᱜ ᱮᱢ ᱫᱩᱞᱟᱹᱲ ᱠᱟᱱᱟ, ᱟᱢ ᱟᱢᱟᱜ ᱠᱩᱥᱤ ᱠᱟᱫᱮᱭᱟᱢ, ᱜᱤᱫᱽᱨᱟᱹ ᱠᱷᱚᱱᱟᱜ ᱢᱤᱫᱴᱤᱡ ᱫᱩᱞᱟᱹᱲ ᱥᱟᱹᱜᱟᱹᱭ ᱢᱮᱱᱟᱜ ᱟᱠᱟᱫ ᱛᱟᱹᱵᱤᱱᱟ, ᱚᱱᱟ ᱵᱟᱯᱞᱟ ᱨᱮᱱᱟᱜ ᱢᱤᱫᱴᱤᱡ ᱯᱨᱚᱥᱛᱟᱵ ᱮᱢ ᱫᱚᱦᱚ ᱠᱮᱜᱼᱟ, ᱚᱲᱟᱜ ᱨᱮᱠᱚ ᱦᱚᱸ ᱠᱮᱜᱼᱟ, ᱫᱤᱥᱚᱢ ᱦᱚᱲ ᱵᱟᱠᱚ ᱦᱚᱸᱭᱮᱜᱼᱟ, ᱛᱚ ᱟᱢ ᱡᱟᱦᱟᱸ ᱞᱮᱠᱟ ᱫᱷᱟᱨᱟᱛᱮ ᱦᱚᱲ ᱥᱟᱞᱟᱜ ᱯᱮᱥ ᱮᱢ ᱦᱤᱡᱩᱜ ᱠᱟᱱᱟ, ᱡᱟᱦᱟᱸ ᱞᱮᱠᱟ ᱫᱚ, ᱡᱟᱦᱟᱸ ᱞᱮᱠᱟ ᱵᱮᱵᱷᱟᱨ ᱮᱢ ᱵᱮᱱᱟᱣᱮᱜᱼᱟ ᱟᱢ ᱦᱚᱲ ᱥᱟᱞᱟᱜ, ᱡᱟᱵᱠᱤ ᱱᱚᱣᱟ ᱫᱚ ᱩᱪᱤᱛ ᱵᱟᱝ ᱠᱟᱱᱟ, ᱥᱮ ᱢᱤᱫᱴᱤᱡ ᱱᱚᱝᱠᱟ ᱫᱚ ᱥᱚᱵᱷᱟ ᱵᱟᱭ ᱮᱢᱟ, ᱠᱷᱟᱥ ᱠᱟᱨᱛᱮ ᱠᱩᱲᱤ ᱞᱟᱜᱟᱱ ᱫᱚ, ᱡᱟᱵᱠᱤ ᱠᱚᱲᱟ ᱞᱟᱜᱟᱱ ᱦᱚᱸ ᱵᱟᱭ ᱮᱢᱟ᱾ ᱡᱩᱫᱤ ᱟᱢᱟᱜ ᱥᱚᱝᱥᱳᱫᱷᱚᱱ ᱞᱟᱜᱟᱱ ᱠᱚ ᱫᱩᱲᱩᱵ ᱟᱠᱟᱱ ᱠᱷᱟᱱ, ᱡᱮ ᱟᱢ ᱢᱤᱫᱴᱤᱡ ᱱᱚᱣᱟ ᱫᱚ ᱱᱚᱝᱠᱟ ᱧᱮᱞᱚᱜ ᱠᱟᱱᱟ ᱡᱮ ᱵᱟᱝᱟ ᱫᱩᱨᱵᱮᱵᱚᱦᱟᱨ ᱢᱤᱫᱴᱤᱡ ᱮᱢ ᱫᱮᱠᱷᱟᱣᱮᱜᱼᱟ ᱱᱩᱠᱩ ᱠᱚ ᱥᱟᱞᱟᱜ᱾ ᱟᱨ ᱯᱮ ᱟᱸᱡᱚᱢ ᱟᱠᱟᱫ ᱜᱮᱭᱟ, ᱡᱟᱦᱟᱸ ᱞᱮᱠᱟ ᱱᱩᱭ ᱠᱩᱲᱤ ᱧᱮᱞ ᱠᱟᱛᱮ, ᱢᱟᱱᱮ ᱟᱡᱟᱜ ᱡᱟᱦᱟᱸ ᱵᱮᱵᱷᱟᱨ ᱠᱚ ᱥᱮ ᱟᱡᱟᱜ ᱡᱟᱦᱟᱸ ᱠᱟᱛᱷᱟ ᱵᱟᱛᱨᱟ ᱨᱮᱱᱟᱜ ᱡᱟᱦᱟᱸ ᱤᱭᱟᱹ ᱧᱮᱞ ᱠᱟᱛᱮ ᱴᱷᱤᱠᱟᱹ ᱵᱟᱲᱟ ᱦᱩᱭᱱᱟ ᱡᱮ ᱟᱹᱰᱤ ᱦᱚᱲ ᱯᱮ ᱟᱸᱡᱚᱢ ᱟᱠᱟᱫ ᱜᱮᱭᱟ ᱡᱮ ᱡᱟᱦᱟᱸ ᱫᱚᱠᱚ ᱞᱟᱹᱭᱟ ᱫᱟᱫᱟᱜᱤᱨᱤ ᱢᱟᱹᱡᱩ, ᱫᱟᱫᱟᱜᱤᱨᱤ ᱢᱟᱹᱡᱩ ᱯᱮ ᱟᱸᱡᱚᱢ ᱟᱠᱟᱫ ᱜᱮᱭᱟ᱾ ᱛᱚ ᱫᱟᱫᱟᱜᱤᱨᱤ ᱢᱟᱹᱡᱩ ᱫᱚ ᱮᱠᱪᱩᱭᱮᱞᱤ ᱱᱚᱜᱼᱚ ᱱᱚᱝᱠᱟᱱ ᱠᱚᱠᱚ ᱦᱩᱭᱩᱜᱼᱟ, ᱡᱟᱦᱟᱸᱭ ᱫᱚ ᱱᱩᱭ ᱠᱩᱲᱤ ᱱᱟᱦᱟᱜ ᱱᱟ ᱡᱟᱦᱟᱸᱭ ᱫᱮᱠᱷᱟᱣᱮᱫᱼᱟ᱾ ᱪᱮᱫᱟᱜ ᱥᱮ ᱟᱢ ᱢᱤᱫᱴᱤᱡ ᱡᱩᱫᱤ ᱵᱤᱪᱟᱹᱨᱮᱢ ᱫᱩᱲᱩᱵ ᱟᱠᱟᱱᱟ, ᱪᱚᱞᱚ ᱴᱷᱤᱠ ᱜᱮᱭᱟ, ᱟᱢ ᱡᱩᱫᱤ ᱟᱠᱚᱣᱟᱜ ᱠᱟᱛᱷᱟ ᱨᱮ ᱥᱚᱢᱚᱨᱛᱷᱚᱱ ᱢᱮᱱ ᱵᱟᱹᱱᱩᱜ ᱟᱠᱟᱫ ᱢᱮᱭᱟ, ᱛᱚ ᱩᱱᱠᱩ ᱥᱟᱞᱟᱜ ᱫᱚ ᱢᱤᱫᱴᱤᱡ ᱫᱩᱨᱵᱮᱵᱚᱦᱟᱨ ᱥᱮ ᱢᱤᱫᱴᱤᱡ ᱵᱟᱫᱛᱟᱢᱤᱡᱤ ᱫᱚ ᱵᱟᱢ ᱫᱮᱠᱷᱟᱣ ᱫᱟᱲᱮᱭᱟᱜᱼᱟ ᱟᱢᱟᱜ ᱦᱤᱥᱟᱹᱵ ᱛᱮ᱾ ᱱᱚᱜᱼᱚᱭ ᱡᱮ ᱜᱷᱚᱴᱚᱱᱟ ᱜᱷᱚᱴᱟᱜ ᱠᱟᱱ, ᱛᱚ ᱱᱤᱭᱟᱹ ᱨᱮ ᱛᱤᱱᱟᱹᱜ ᱜᱟᱱ ᱥᱚᱢᱟᱡᱽ ᱮᱯᱷᱮᱠᱴ ᱯᱟᱲᱟᱜ ᱠᱟᱱᱟ ᱵᱚᱞᱮ, ᱱᱤᱭᱟᱹ ᱞᱟᱹᱭ ᱢᱮ ᱥᱮ ᱦᱟᱸᱜ᱾ ᱱᱚᱣᱟ ᱤᱯᱷᱮᱠᱴ ᱱᱤᱱᱟᱹᱜ ᱜᱟᱱ ᱜᱮ ᱯᱟᱲᱟᱜ ᱠᱟᱱᱟ, ᱡᱟᱦᱟᱸ ᱫᱚ ᱥᱚᱢᱟᱡᱽ ᱨᱮᱱ ᱦᱚᱲ ᱢᱮᱱᱟᱜ ᱠᱚᱣᱟ, ᱥᱚᱢᱟᱡᱽ ᱞᱮᱠᱟ ᱠᱟᱹᱢᱤ ᱟᱹᱨᱤ ᱨᱮ ᱵᱟᱠᱚ ᱜᱚᱲᱚᱜ ᱠᱟᱱ ᱛᱟᱵᱚᱱᱟ᱾ ᱚᱱᱟᱛᱮ ᱥᱚᱢᱟᱡᱽ ᱨᱮᱱ ᱦᱚᱲ, ᱡᱟᱦᱟᱸ ᱥᱚᱢᱟᱡᱽ ᱥᱩᱥᱟᱹᱨᱤᱭᱟᱹ ᱠᱚ ᱢᱮᱱᱟᱜ ᱠᱚᱣᱟ, ᱩᱱᱠᱩ ᱥᱟᱱᱛᱟᱞ ᱠᱚᱴᱷᱮᱱ ᱠᱤᱝᱵᱟ ᱡᱟᱦᱟᱸᱭ ᱠᱚ ᱵᱮᱵᱟᱹᱲᱤᱡ ᱰᱟᱦᱟᱨ ᱨᱮᱠᱚ ᱪᱟᱞᱟᱜ ᱠᱟᱱᱟ, ᱩᱱᱠᱩ ᱥᱚᱢᱟᱡᱽ ᱵᱟᱨᱮᱛᱮ, ᱥᱚᱢᱟᱡᱽ ᱪᱮᱛᱟᱱ ᱨᱮᱱ ᱥᱩᱥᱟᱹᱨᱤᱭᱟᱹ ᱵᱟᱨᱮᱛᱮ ᱱᱟᱱᱟ ᱨᱚᱠᱚᱢ ᱵᱟᱹᱲᱤᱡ ᱠᱟᱛᱷᱟ ᱠᱚ ᱨᱚᱲ ᱨᱟᱠᱟᱵ ᱮᱫᱟ ᱦᱟᱸᱜ᱾ ᱩᱱᱤ ᱫᱚ ᱰᱟᱭᱨᱮᱠᱴᱞᱤ ᱢᱮᱱ ᱠᱮᱫᱟ, ᱩᱱᱤ ᱫᱤᱠᱩ ᱴᱷᱮᱡ ᱮ ᱡᱟᱶᱟᱭᱚᱜ ᱜᱮᱭᱟ᱾ ᱟᱞᱮ ᱱᱤᱭᱟᱹ ᱜᱮᱞᱮ ᱨᱚᱲ ᱫᱚᱦᱚ ᱠᱟᱫᱟ, ᱩᱱᱤ ᱡᱩᱫᱤ ᱫᱤᱠᱩ ᱴᱷᱮᱡ ᱮ ᱡᱟᱶᱟᱭᱚᱜᱼᱟ, ᱡᱟᱦᱟᱸ ᱟᱡ ᱵᱟᱵᱟᱣᱟᱜ ᱥᱚᱢᱯᱚᱛᱤ ᱢᱮᱱᱟᱜ ᱛᱟᱭᱟ, ᱚᱱᱟ ᱫᱚ ᱩᱱᱤ ᱠᱩᱲᱤ ᱦᱚᱯᱚᱱ ᱫᱚ ᱵᱟᱭ ᱧᱟᱢᱟ᱾ ᱡᱟᱦᱟᱸ ᱟᱭᱟᱜ ᱡᱟᱦᱟᱸ ᱮᱥᱴᱤ ᱠᱟᱱᱟᱭ, ᱮᱥᱴᱤ ᱦᱩᱭ ᱠᱟᱛᱮ ᱡᱟᱦᱟᱸ ᱩᱱᱤᱭᱟᱜ ᱵᱟᱭᱳᱰᱟᱴᱟ ᱢᱮᱱᱟᱜᱼᱟ, ᱩᱱᱤ ᱫᱚ ᱚᱱᱟ ᱥᱟᱱᱛᱟᱞ ᱯᱟᱦᱴᱟ ᱠᱷᱚᱱ ᱟᱞᱮ ᱥᱚᱨᱠᱟᱨ ᱴᱷᱮᱱ ᱞᱮ ᱟᱨᱫᱟᱥᱟ, ᱩᱱᱤᱭᱟᱜ ᱡᱚᱛᱚ ᱠᱤᱪᱷᱩ ᱵᱟᱹᱛᱤᱞᱚᱜ ᱛᱟᱭ ᱢᱟ᱾ ᱤᱧ ᱠᱟᱹᱱᱟᱹᱧ ᱢᱟᱹᱡᱷᱤ ᱦᱟᱲᱟᱢ᱾ ᱟᱪᱪᱷᱟ᱾ ᱱᱤᱭᱟᱹ ᱟᱛᱳ ᱨᱮᱱ᱾ ᱟᱪᱪᱷᱟ, ᱟᱪᱪᱷᱟ᱾ ᱜᱤᱫᱽᱨᱟᱹᱭ ᱫᱟᱹᱲ ᱞᱮᱫᱟ, ᱤᱧ ᱟᱹᱜᱩ ᱠᱟᱫᱮᱭᱟ᱾ ᱡᱟᱦᱟᱸ ᱞᱮᱠᱟᱛᱮ ᱥᱮᱸᱫᱽᱨᱟ ᱠᱟᱛᱮ ᱤᱧ ᱟᱹᱜᱩ ᱠᱟᱫᱮᱭᱟ, ᱱᱚᱰᱮ ᱱᱤᱛᱚᱜ ᱟᱹᱜᱩ ᱠᱟᱛᱮ ᱤᱧ ᱴᱷᱟᱶ ᱠᱟᱜ ᱠᱤᱱᱟ ᱱᱤᱛᱚᱜ᱾ ᱚᱱᱠᱟ ᱫᱟᱹᱲ ᱞᱮᱫᱟᱭ ᱚᱠᱟᱛᱮ? ᱟᱹᱠᱤᱱ ᱠᱤᱱ ᱫᱟᱹᱲ ᱞᱮᱫᱟ, ᱟᱹᱠᱤᱱ ᱜᱮ᱾ ᱚᱠᱚᱭ ᱛᱟᱹᱠᱤᱱ? ᱠᱚᱲᱟ ᱟᱨ ᱠᱩᱲᱤ᱾ ᱠᱚᱲᱟ ᱫᱚ ᱚᱠᱚᱭ ᱠᱟᱱᱟᱭ? ᱫᱤᱠᱩ ᱠᱚᱲᱟ᱾ ᱟᱨ ᱠᱩᱲᱤ ᱫᱚ? ᱟᱵᱚ ᱢᱟᱹᱭ ᱠᱩᱲᱤ᱾ ᱦᱚᱲ ᱠᱩᱲᱤ? ᱦᱳᱭ᱾ ᱛᱚ ᱫᱟᱹᱲ ᱞᱮᱫᱟ ᱠᱤᱱ, ᱟᱢᱮᱢ ᱟᱹᱜᱩ ᱠᱮᱫ ᱠᱤᱱᱟ, ᱟᱫᱚ ᱟᱯᱟᱱ ᱟᱹᱯᱤᱱ ᱞᱮᱫ ᱠᱤᱱᱟᱢ ᱥᱮ ᱵᱟᱝ ᱛᱚᱵᱮ? ᱵᱟᱝ, ᱟᱯᱟᱱ ᱟᱹᱯᱤᱱ ᱫᱚ ᱵᱟᱝ ᱦᱩᱭ ᱠᱟᱱᱟ᱾ ᱢᱤᱫ ᱴᱷᱮᱡ ᱜᱤᱧ ᱱᱤᱛᱚᱜ ᱡᱚᱛᱚ ᱦᱩᱭᱱᱟ ᱡᱩᱨᱤ ᱡᱟᱛᱟ᱾ ᱪᱮᱫ, ᱩᱱᱠᱤᱱ ᱫᱚᱯᱮ ᱵᱟᱯᱞᱟ ᱠᱤᱱᱟ? ᱦᱳᱭ᱾ ᱱᱚᱣᱟ ᱯᱮ ᱜᱚᱴᱟ ᱦᱚᱪᱚ ᱠᱟᱜᱼᱟ? ᱦᱮᱸ, ᱜᱚᱴᱟ ᱦᱚᱪᱚ ᱠᱟᱜᱼᱟ ᱞᱮ᱾ ᱪᱮᱫ ᱞᱮ ᱪᱤᱠᱟᱹᱭᱟ? ᱩᱱᱠᱤᱱ ᱟᱹᱰᱤ ᱫᱤᱱ ᱠᱷᱚᱱ ᱜᱟᱛᱮ ᱦᱮᱱᱟᱜ ᱠᱤᱱᱟ ᱩᱱᱠᱤᱱ᱾ ᱟᱵᱚ ᱥᱚᱢᱟᱡᱽ ᱨᱮ ᱛᱤᱱᱟᱹᱜ ᱜᱟᱱ ᱮᱯᱷᱮᱠᱴ ᱯᱟᱲᱟᱜ ᱠᱟᱱᱟ ᱱᱤᱭᱟᱹ ᱡᱮ ᱱᱚᱜᱼᱚᱭ ᱦᱚᱲ ᱠᱩᱲᱤ ᱜᱤᱫᱽᱨᱟᱹ ᱫᱤᱠᱩ ᱴᱷᱮᱡ ᱠᱚ ᱡᱟᱶᱟᱭᱚᱜ ᱠᱟᱱ? ᱚᱱᱟ ᱢᱟ ᱵᱚᱦᱩᱛ, ᱵᱚᱦᱩᱛ ᱨᱚᱠᱚᱢ ᱦᱮᱱᱟᱜ ᱡᱤᱱᱤᱥ᱾ ᱡᱮ ᱯᱟᱥᱮᱡ ᱰᱷᱮᱨ ᱫᱤᱱ ᱵᱟᱭ ᱫᱚᱦᱚᱭ ᱠᱷᱟᱡ, ᱚᱱᱟ ᱜᱮᱢᱟ ᱠᱟᱛᱷᱟ᱾ ᱛᱚ ᱱᱚᱜᱼᱚᱭ ᱥᱟᱵ ᱠᱟᱜ ᱢᱮ, ᱟᱯᱮ ᱡᱩᱫᱤ ᱱᱚᱝᱠᱟ ᱯᱮ ᱠᱟᱹᱢᱤ ᱠᱷᱟᱡ ᱫᱚ ᱪᱤᱠᱟᱹᱛᱮ ᱦᱩᱭᱩᱜᱼᱟ ᱛᱚᱵᱮ? ᱛᱚᱵᱮ ᱡᱟᱶᱟᱭ ᱜᱮᱭᱟ ᱯᱮ ᱫᱤᱠᱩ ᱴᱷᱮᱡ ᱛᱚᱵᱮ ᱡᱟᱶᱟᱭᱚᱜ, ᱦᱮᱸ? ᱦᱮᱸ, ᱡᱟ ᱦᱩᱭᱱᱟ᱾ ᱦᱩᱭ ᱢᱟ ᱦᱩᱭᱮᱱ ᱜᱮ ᱮᱱᱛᱮ᱾ ᱛᱚᱵᱮ ᱛᱤᱦᱤᱧ ᱡᱮ ᱱᱚᱜᱼᱚᱭ ᱠᱚ ᱦᱮᱡ ᱞᱮᱱ ᱢᱟᱹᱡᱷᱤ ᱯᱟᱨᱜᱟᱱᱟ ᱠᱚ, ᱛᱚᱵᱮ ᱱᱩᱠᱩ ᱢᱟᱠᱚ ᱚᱱᱟ ᱵᱩᱡᱷᱟᱹᱣ ᱞᱟᱹᱜᱤᱫ ᱠᱚ ᱦᱮᱡ ᱞᱮᱱ, ᱡᱟᱛᱮ ᱩᱱᱤ ᱠᱩᱲᱤ ᱜᱤᱫᱽᱨᱟᱹ ᱮᱴᱟᱜ ᱨᱮ ᱵᱟᱭ ᱡᱟᱶᱟᱭᱚᱜ, ᱡᱟᱛᱮ ᱦᱚᱲ ᱴᱷᱮᱡ ᱜᱮᱠᱚ ᱡᱟᱶᱟᱭ ᱢᱟ᱾ ᱟᱨ ᱛᱚᱵᱮ ᱱᱚᱰᱮ ᱢᱟ ᱩᱱᱠᱩᱣᱟᱜ ᱠᱟᱛᱷᱟ ᱫᱟᱢ ᱵᱟᱝ ᱦᱩᱭ ᱞᱮᱱ ᱛᱚᱵᱮ᱾ ᱚᱸᱰᱮ ᱪᱮᱫ ᱤᱧ ᱢᱮᱱ ᱫᱟᱲᱮᱭᱟᱜᱼᱟ, ᱤᱧ ᱢᱟᱹᱡᱷᱤ ᱦᱟᱲᱟᱢ ᱫᱚ? ᱦᱮᱸ, ᱟᱢ ᱛᱮ ᱢᱟᱹᱡᱷᱤ ᱦᱟᱲᱟᱢ, ᱪᱮᱫᱟᱜ ᱥᱮ ᱢᱟᱹᱡᱷᱤ ᱦᱟᱲᱟᱢ ᱠᱟᱱᱟᱢ ᱱᱩᱠᱩ ᱜᱷᱟᱨᱚᱸᱡᱽ ᱨᱮᱱ, ᱛᱚ ᱥᱟᱵ ᱠᱟᱜ ᱢᱮ ᱟᱢ ᱫᱚ ᱢᱤᱫ ᱵᱟᱨ ᱠᱟᱛᱷᱟ ᱨᱚᱲ ᱦᱩᱭᱩᱜ ᱛᱟᱢᱟ ᱛᱚ᱾ ᱟᱢᱟᱜ ᱢᱟᱹᱡᱷᱤ ᱨᱮ ᱠᱟᱛᱮ ᱚᱱᱟᱜᱤᱧ ᱢᱮᱱᱫᱟ, ᱡᱚᱠᱷᱚᱱ ᱜᱤᱫᱽᱨᱟᱹ ᱠᱤᱱ ᱤᱭᱟᱹᱣ ᱠᱟᱱᱟ, ᱴᱷᱟᱶ ᱠᱟᱱᱟ ᱠᱤᱱ, ᱡᱩᱛ ᱡᱟᱛ ᱵᱮᱱᱟᱣ ᱦᱩᱭᱩᱜᱼᱟ ᱱᱤᱛᱚᱜ ᱩᱱᱠᱤᱱᱟᱜ᱾ ᱥᱮ ᱪᱮᱫ ᱤᱧ ᱡᱟᱦᱟᱸ ᱞᱮᱠᱟ ᱱᱩᱭ ᱟᱹᱛᱩ ᱨᱤᱱᱤᱡ ᱢᱟᱹᱡᱷᱤ ᱛᱟᱠᱚᱭ ᱞᱟᱹᱭᱮᱜᱼᱟ ᱡᱮ ᱵᱟᱝᱟ ᱵᱟᱯᱞᱟ ᱠᱤᱱ ᱦᱩᱭᱩᱜᱼᱟ, ᱛᱟᱦᱚᱞᱮ ᱠᱷᱟᱱ ᱫᱚ ᱟᱢ ᱫᱚ ᱢᱟᱹᱡᱷᱤ ᱦᱩᱭ ᱠᱟᱛᱮ ᱯᱷᱟᱭᱫᱟ ᱪᱮᱫ ᱠᱟᱱᱟ? ᱡᱮ ᱵᱟᱝᱟ ᱟᱢ ᱫᱚ ᱢᱤᱫᱴᱤᱡ ᱥᱚᱢᱟᱡᱽ ᱨᱤᱱᱤᱡ ᱢᱤᱫᱴᱤᱡ ᱮᱦᱮᱢ ᱫᱟᱵᱮᱫᱟᱨ ᱠᱟᱱᱟᱢ, ᱢᱤᱫᱴᱤᱡ ᱫᱚ ᱠᱟᱛᱷᱟ ᱨᱮᱱᱟᱜ ᱫᱚ ᱡᱟᱦᱟᱸ ᱫᱚᱠᱚ ᱞᱟᱹᱭᱟ, ᱠᱷᱩᱫ ᱠᱷᱟᱹᱴᱤ ᱦᱚᱲ ᱠᱟᱱᱟᱢ, ᱢᱤᱫᱴᱤᱡ ᱥᱚᱢᱟᱡᱽ ᱨᱤᱱᱤᱡ ᱢᱟᱹᱡᱷᱤ ᱠᱟᱱᱟᱢ, ᱢᱤᱫᱴᱤᱡ ᱢᱟᱱᱮ ᱢᱤᱫᱴᱤᱡ ᱟᱹᱛᱩ ᱨᱮᱱᱟᱜ ᱢᱟᱨᱟᱝ ᱯᱚᱫᱽ ᱨᱮ ᱢᱮᱱᱟᱜ ᱟᱠᱟᱫ ᱢᱮᱭᱟ᱾ ᱟᱹᱛᱩ ᱨᱮ ᱚᱠᱟ ᱵᱷᱟᱹᱜᱤ ᱚᱠᱟ ᱠᱷᱟᱨᱟᱯ, ᱱᱚᱣᱟ ᱫᱚ ᱟᱢᱟᱜ ᱵᱤᱪᱟᱹᱨ ᱨᱮᱱᱟᱜ, ᱚᱱᱟ ᱫᱚ ᱟᱢᱟᱜ ᱦᱚᱠ ᱠᱟᱱᱟ, ᱥᱮ ᱚᱱᱟ ᱫᱚ ᱟᱢᱟᱜ ᱢᱤᱫᱴᱤᱡ ᱠᱟᱹᱢᱤ ᱠᱟᱱ ᱛᱟᱢᱟ ᱢᱤᱫᱴᱮᱱ, ᱡᱮ ᱚᱠᱟ ᱵᱩᱜᱤ ᱚᱠᱟ ᱵᱟᱹᱲᱤᱡ, ᱱᱚᱣᱟ ᱵᱤᱪᱟᱹᱨ ᱨᱮᱱᱟᱜ ᱫᱚ ᱟᱢᱟᱜ ᱢᱤᱫᱴᱤᱡ ᱠᱟᱹᱢᱤ ᱠᱟᱱ ᱛᱟᱢᱟ᱾ ᱟᱢ ᱢᱤᱫᱴᱤᱡ ᱢᱟᱹᱡᱷᱤ ᱦᱩᱭ ᱠᱟᱛᱮ ᱪᱤᱠᱟᱹ ᱱᱚᱣᱟ ᱠᱟᱛᱷᱟᱢ ᱞᱟᱹᱭ ᱫᱟᱲᱮᱭᱟᱜ ᱠᱟᱱᱟ ᱡᱮ ᱵᱟᱝᱟ ᱠᱩᱲᱤ ᱡᱩᱫᱤ ᱵᱟᱭ ᱨᱮᱵᱮᱱ ᱠᱟᱱᱟ ᱮᱱᱠᱷᱟᱱ ᱫᱚ ᱡᱟᱶᱟᱭ ᱠᱟᱭ ᱦᱩᱭᱩᱜᱼᱟ? ᱛᱟᱦᱚᱞᱮ ᱠᱷᱟᱱ ᱫᱚ ᱟᱢ ᱪᱤᱠᱟᱹ ᱱᱚᱣᱟ ᱡᱤᱱᱤᱥᱮᱢ ᱮᱠᱥᱮᱯᱴ ᱠᱮᱜᱼᱟ ᱡᱮ ᱵᱟᱝᱟ ᱥᱟᱱᱛᱟᱲᱟᱜ ᱢᱟᱱᱮ ᱥᱚᱢᱟᱡᱽ ᱨᱮ ᱱᱚᱣᱟ ᱯᱨᱚᱛᱷᱚᱢ ᱡᱤᱱᱤᱥ ᱱᱚᱝᱠᱟ ᱧᱮᱞᱚᱜ ᱠᱟᱱᱟ ᱡᱮ ᱵᱟᱝᱟ ᱢᱟᱹᱡᱷᱤ ᱦᱚᱸ ᱱᱚᱣᱟ ᱨᱮ ᱨᱟᱭ ᱮ ᱮᱢᱮᱜᱼᱟᱭ ᱡᱮ ᱵᱟᱝᱟ ᱥᱟᱨ ᱥᱟᱹᱜᱩᱱ ᱛᱮᱵᱚᱱ ᱵᱟᱯᱞᱟ ᱠᱤᱱᱟ ᱢᱤᱫᱴᱮᱱ᱾ ᱟᱨ ᱟᱹᱰᱤᱜᱟᱱ ᱡᱟᱭᱜᱟ ᱨᱮᱫᱚ ᱱᱚᱝᱠᱟ ᱧᱮᱞ ᱠᱟᱱᱟ ᱡᱮ ᱵᱟᱝᱟ ᱟᱵᱚᱨᱮᱱ ᱢᱟᱹᱡᱷᱤ ᱠᱚᱜᱮ ᱩᱞᱴᱟᱹ ᱯᱟᱞᱴᱟ ᱨᱟᱭ ᱠᱚ ᱮᱢᱟ, ᱡᱟᱦᱟᱸᱭ ᱫᱚ ᱫᱩᱥᱤᱫᱟᱨ ᱠᱟᱱᱟᱭ ᱥᱮ ᱡᱟᱦᱟᱸᱭ ᱯᱟᱠᱥ ᱠᱷᱚᱱᱟᱜ ᱨᱚᱲ ᱞᱟᱜᱟᱱ ᱛᱮ ᱠᱤᱪᱷᱩ ᱜᱟᱱ ᱯᱩᱭᱥᱟᱹ ᱠᱚ ᱧᱟᱢ ᱠᱟᱜᱼᱟ᱾ ᱛᱚ ᱱᱚᱣᱟ ᱢᱟ ᱱᱩᱭ ᱢᱟᱹᱡᱷᱤ ᱯᱟᱥᱴᱟ ᱠᱷᱚᱱᱟᱜ ᱱᱚᱝᱠᱟ ᱦᱚᱸ ᱴᱷᱤᱠᱟᱹᱜ ᱠᱟᱱᱟ ᱡᱮ ᱵᱟᱝᱟ ᱱᱩᱭ ᱫᱚ ᱠᱤᱪᱷᱩ ᱠᱚ ᱮᱢ ᱮᱲᱮ ᱠᱟᱣᱫᱮᱭᱟ᱾ ᱵᱟᱝᱠᱷᱟᱱ ᱫᱚ ᱟᱢ ᱫᱚ ᱢᱤᱫᱴᱤᱡ ᱢᱟᱹᱡᱷᱤ ᱠᱟᱱᱟᱢ, ᱢᱤᱫᱴᱤᱡ ᱟᱹᱛᱩ ᱨᱮᱱᱟᱜ ᱵᱮᱵᱚᱥᱛᱷᱟ ᱪᱤᱠᱟᱹ ᱴᱷᱤᱠ ᱵᱮᱱᱟᱣ ᱛᱟᱦᱮᱱᱟ, ᱚᱱᱟ ᱤᱫᱤ ᱠᱟᱛᱮ ᱨᱚᱲ ᱫᱚᱨᱠᱟᱨ, ᱱᱟ ᱠᱤ ᱟᱢ ᱱᱚᱣᱟ ᱫᱚ ᱢᱮᱱ ᱫᱚᱨᱠᱟᱨ ᱵᱟᱝᱟ ᱡᱮ ᱵᱟᱝᱟ ᱡᱩᱫᱤ ᱠᱩᱲᱤ ᱵᱟᱭ ᱵᱟᱛᱟᱜ ᱠᱟᱱᱟ ᱮᱱᱠᱷᱟᱱ ᱵᱚᱱ ᱵᱟᱯᱞᱟᱭᱮᱭᱟ᱾ ᱦᱚᱸ, ᱵᱟᱯᱞᱟ ᱠᱷᱟᱱᱮ ᱵᱟᱯᱞᱟᱜᱼᱟ, ᱟᱡᱟᱜ ᱤᱪᱪᱷᱟᱹ ᱛᱮ ᱵᱟᱯᱞᱟᱜᱼᱟᱭ, ᱵᱟᱹᱠᱤ ᱡᱟᱦᱟᱸ ᱥᱟᱨ ᱥᱟᱹᱜᱩᱱ ᱵᱟᱯᱞᱟ ᱵᱚᱱ ᱢᱮᱱᱮᱜᱼᱟ, ᱥᱟᱨ ᱥᱟᱹᱜᱩᱱ ᱵᱟᱯᱞᱟ ᱨᱮᱫᱚ ᱟᱢᱟᱜ ᱥᱚᱢᱚᱨᱛᱷᱚᱱ ᱮᱢ ᱫᱚᱨᱠᱟᱨ ᱵᱟᱝ ᱠᱟᱱᱟ᱾ ᱟᱨ ᱟᱢ ᱡᱟᱦᱟᱸ ᱞᱮᱠᱟᱱ ᱢᱟᱹᱡᱷᱤ ᱦᱩᱭ ᱠᱟᱛᱮ ᱡᱟᱦᱟᱸ ᱞᱮᱠᱟᱱ ᱠᱟᱛᱷᱟᱢ ᱨᱚᱲᱮᱜᱼᱟ, ᱛᱟᱦᱚᱞᱮ ᱠᱷᱟᱱ ᱫᱚ ᱴᱷᱤᱠᱟᱹᱜ ᱠᱟᱱᱟ ᱡᱮ ᱵᱟᱝᱟ ᱵᱚᱠᱟ ᱥᱟᱱᱛᱟᱲ ᱡᱟᱦᱟᱸᱭ ᱠᱚ ᱢᱮᱛᱟ ᱠᱚᱣᱟ, ᱩᱱᱤ ᱫᱚ ᱟᱢ ᱩᱛᱟᱹᱨ ᱠᱟᱱᱟᱢ᱾ ᱵᱚᱠᱟ ᱥᱟᱱᱛᱟᱲ ᱡᱟᱦᱟᱸᱭ ᱠᱚ ᱢᱮᱛᱟ ᱠᱚ ᱠᱟᱱᱟ ᱥᱮ, ᱚᱱᱟ ᱫᱚ ᱟᱢ ᱠᱟᱱᱟᱢ᱾ ᱦᱩᱭ ᱫᱟᱲᱮᱭᱟᱜᱼᱟ ᱢᱟᱹᱡᱷᱤ ᱠᱟᱱᱟᱢ, ᱵᱟᱹᱠᱤ ᱟᱢᱟᱜ ᱵᱤᱪᱟᱹᱨ ᱡᱟᱦᱟᱸ ᱞᱮᱠᱟ ᱟᱫᱷᱟᱨ ᱛᱮ ᱵᱤᱪᱟᱹᱨ ᱥᱟᱱᱟᱭᱮᱫ ᱢᱮᱭᱟ ᱟᱢ, ᱱᱚᱣᱟ ᱟᱫᱷᱟᱨ ᱛᱮᱫᱚ ᱟᱢ ᱫᱚ ᱢᱤᱫᱴᱤᱡ ᱵᱚᱠᱟ ᱥᱟᱱᱛᱟᱲ ᱠᱟᱱᱟᱢ᱾ ᱤᱧᱟᱹᱜ ᱜᱟᱞᱢᱟᱨᱟᱣ ᱫᱚ ᱚᱠᱟᱴᱟᱜ ᱜᱮ ᱥᱤᱫᱽᱫᱷᱟᱱᱛᱚ ᱫᱚ ᱵᱟᱝ ᱦᱩᱭ ᱞᱮᱱᱟ᱾ ᱛᱮᱦᱮᱧ ᱫᱚ ᱱᱤᱝᱠᱟ ᱮᱞᱳᱢᱮᱞᱳ ᱛᱮᱜᱮ ᱛᱟᱦᱮᱸ ᱤᱫᱤ ᱠᱟᱱᱟ᱾ ᱛᱚᱵᱮ ᱱᱤᱭᱟᱹ ᱜᱮ ᱤᱧᱟᱹᱜ ᱥᱟᱱᱛᱟᱲᱟᱜ ᱟᱹᱱ ᱟᱹᱨᱤᱪᱟᱹᱞᱤ ᱧᱮᱞ ᱦᱤᱥᱟᱹᱵ ᱛᱮᱧ ᱢᱮᱱ ᱞᱮᱫᱟ, ᱛᱮᱦᱮᱧ ᱫᱚ ᱡᱩᱫᱤ ᱩᱱᱤ ᱠᱩᱲᱤ ᱜᱤᱫᱽᱨᱟᱹ ᱩᱱᱤ ᱫᱤᱠᱩ ᱴᱷᱮᱡ ᱵᱟᱝ ᱮᱢ ᱠᱟᱛᱮ, ᱟᱵᱚ ᱡᱟᱦᱟᱸ ᱡᱩᱜᱽ ᱡᱩᱜᱽ ᱠᱷᱚᱡ ᱤᱛᱤᱦᱟᱥ ᱨᱮ ᱥᱮ ᱦᱟᱲᱟᱢ ᱠᱚᱠᱚ ᱠᱟᱹᱢᱤ ᱤᱫᱤ ᱟᱠᱟᱫ, ᱩᱱᱤ ᱫᱚ ᱱᱤᱛᱚᱜ ᱵᱚᱨᱛᱚᱢᱟᱱ ᱠᱤᱨᱤᱧ ᱡᱟᱶᱟᱭ ᱨᱮᱱᱟᱜ ᱫᱚᱨᱠᱟᱨ ᱛᱟᱦᱮᱸ ᱠᱟᱱᱟ᱾ ᱚᱱᱟ ᱦᱚᱸ ᱟᱡ ᱵᱟᱵᱟ ᱢᱮᱱᱠᱷᱟᱱ ᱟᱯᱮ ᱪᱮᱫ ᱯᱮ ᱢᱮᱛᱟ ᱫᱮᱭᱟ ᱛᱚᱵᱮ? ᱪᱮᱫ ᱠᱤᱨᱤᱧ ᱡᱟᱶᱟᱭ ᱩᱱᱤ ᱯᱮ ᱟᱹᱜᱩᱭᱟ ᱥᱮ ᱪᱮᱫ ᱞᱮᱠᱟ? ᱦᱮᱸ, ᱤᱧᱟᱹᱜ ᱢᱮᱱ ᱨᱮᱫᱚᱭ ᱢᱮᱱ ᱞᱮᱫᱟ ᱚᱱᱟ ᱠᱤᱨᱤᱧ ᱡᱟᱶᱟᱭ ᱜᱮ ᱟᱹᱜᱩᱣᱟᱭ ᱫᱚᱨᱠᱟᱨ᱾ ᱪᱮᱫᱟᱜ ᱡᱮ ᱱᱚᱣᱟ ᱫᱚ ᱤᱧ ᱜᱤᱧ ᱢᱮᱱ ᱠᱮᱫᱟ, ᱠᱩᱲᱤ ᱨᱮᱱ ᱟᱯᱟᱛ ᱥᱚᱸᱜᱮ ᱦᱚᱸᱧ ᱜᱟᱞᱢᱟᱨᱟᱣ ᱠᱮᱫᱟ᱾ ᱡᱩᱫᱤ ᱟᱢᱨᱮᱱ ᱠᱩᱲᱤ ᱜᱤᱫᱽᱨᱟᱹ ᱛᱤᱱᱟᱹᱜ ᱜᱟᱱᱮ ᱯᱟᱲᱦᱟᱣ ᱠᱟᱱᱟ, ᱥᱮᱨᱚᱠᱚᱢ ᱦᱤᱥᱟᱹᱵ ᱛᱮ ᱡᱩᱫᱤ ᱟᱢᱨᱮᱱ ᱡᱟᱶᱟᱭ ᱠᱤᱨᱤᱧ ᱡᱟᱶᱟᱭ ᱦᱩᱭᱩᱜ ᱠᱷᱟᱡ ᱞᱮ ᱠᱤᱨᱤᱧ ᱡᱟᱶᱟᱭᱟᱢᱟ᱾ ᱪᱮᱫ ᱮ ᱢᱮᱱ ᱠᱮᱫᱟ ᱠᱩᱲᱤ ᱨᱮᱱ ᱟᱡ ᱵᱟᱵᱟ? ᱠᱩᱲᱤ ᱨᱮᱱ ᱟᱡ ᱵᱟᱵᱟ ᱫᱚ ᱱᱤᱛ ᱫᱷᱟᱹᱨᱤᱡ ᱛᱮ ᱚᱱᱟ ᱥᱤᱫᱽᱫᱷᱟᱱᱛᱚ ᱚᱠᱟᱴᱟᱜ ᱜᱮ ᱵᱟᱭ ᱮᱢ ᱞᱮᱫᱟ᱾ ᱠᱩᱲᱤ ᱥᱚᱸᱜᱮ ᱫᱚ ᱩᱱᱤ ᱫᱚ ᱟᱫᱷᱟ ᱯᱟᱜᱽᱞᱤ ᱢᱮᱛᱟᱭᱟ ᱥᱮ ᱵᱨᱮᱱ ᱴᱟᱞᱮ ᱢᱮᱛᱟᱭᱟ᱾ ᱦᱚᱲ ᱛᱮ ᱫᱤᱠᱩ ᱛᱮ ᱡᱷᱚᱜᱽᱲᱟ ᱛᱮ ᱠᱟᱹᱢᱟᱹᱣ ᱛᱮ ᱞᱟᱜᱟ ᱪᱷᱤᱱ ᱪᱷᱟᱹᱛᱩᱨ ᱠᱮᱫ ᱠᱚᱣᱟ ᱦᱚᱲ, ᱚᱠᱟᱴᱟᱜ ᱵᱤᱪᱟᱹᱨ ᱨᱮᱱᱟᱜ ᱰᱤᱥᱤᱥᱚᱱ ᱥᱤᱫᱽᱫᱷᱟᱱᱛᱚ ᱜᱮ ᱵᱟᱝ ᱦᱩᱭ ᱞᱮᱱᱟ᱾ ᱟᱫᱚ ᱩᱱᱤ ᱠᱩᱲᱤᱭᱟᱜ ᱢᱮᱱ ᱫᱚ ᱪᱮᱫ ᱠᱟᱱᱟ, ᱪᱮᱫ ᱩᱱᱤ ᱫᱤᱠᱩ ᱴᱷᱮᱡ ᱛᱚᱵᱮ ᱡᱟᱶᱟᱭᱚᱜ ᱜᱮᱭᱟ? ᱩᱱᱤ ᱫᱤᱠᱩ ᱴᱷᱮᱡ ᱮ ᱡᱟᱶᱟᱭᱚᱜ ᱜᱮᱭᱟ᱾ ᱱᱚᱣᱟ ᱦᱚᱸ ᱚᱱᱟᱛᱮ ᱢᱮᱱ ᱦᱩᱭ ᱞᱮᱱᱟ, ᱡᱩᱫᱤ ᱟᱢ ᱫᱤᱠᱩ ᱴᱷᱮᱡ ᱮᱢ ᱡᱟᱶᱟᱭ ᱞᱮᱱᱠᱷᱟᱡ, ᱵᱚᱨᱛᱚᱢᱟᱱ ᱡᱩᱜᱽ ᱨᱮᱫᱚ ᱟᱵᱚ ᱥᱟᱱᱛᱟᱲᱟᱜ ᱫᱚ ᱱᱤᱛ ᱫᱷᱟᱹᱨᱤᱡ ᱛᱮ ᱧᱩᱛᱩᱢ ᱠᱤᱝᱵᱟ ᱡᱟᱹᱛ ᱫᱚ ᱮᱯᱷᱤᱰᱮᱵᱷᱤᱴ ᱠᱟᱛᱮ ᱵᱟᱝ ᱵᱚᱫᱚᱞ ᱦᱩᱭ ᱟᱠᱟᱱ ᱛᱟᱵᱚᱱᱟ᱾ ᱚᱱᱟᱛᱮ ᱤᱧ ᱫᱚᱧ ᱢᱮᱱᱫᱟ, ᱱᱚᱣᱟ ᱠᱟᱹᱱᱩᱱ ᱥᱮ ᱱᱚᱣᱟ ᱥᱟᱱᱛᱟᱲ ᱥᱚᱢᱟᱡᱽ ᱡᱩᱫᱤ ᱟᱵᱚ ᱜᱮᱵᱚ ᱫᱚᱦᱚᱭ ᱠᱷᱟᱡ, ᱛᱟᱦᱚᱞᱮ ᱫᱚ ᱱᱤᱛ ᱫᱷᱟᱹᱨᱤᱡ ᱛᱮ ᱱᱩᱠᱩ ᱚᱠᱚᱭ, ᱚᱱᱟ ᱠᱟᱛᱷᱟᱧ ᱢᱮᱱ ᱮᱫᱟ, ᱚᱠᱚᱭ ᱚᱞᱚᱜ ᱯᱟᱲᱦᱟᱣ ᱠᱚ ᱪᱮᱫ ᱮᱫᱟ, ᱥᱟᱫᱷᱟᱨᱚᱱᱛᱚ ᱫᱩᱸᱫᱷᱤ ᱵᱚᱠᱟ ᱦᱚᱲ ᱫᱚᱠᱚ ᱢᱮᱱᱟ, ᱚᱞᱚᱜ ᱯᱟᱲᱦᱟᱣ ᱦᱚᱲ ᱫᱚᱠᱚ ᱚᱞ ᱠᱷᱚᱵᱟ ᱠᱚ ᱠᱟᱱ ᱜᱮᱭᱟ᱾ ᱟᱨ ᱵᱚᱨᱛᱚᱢᱟᱱ ᱡᱩᱜᱽ ᱨᱮ ᱥᱟᱹᱨᱤᱜᱮ ᱚᱱᱟ ᱠᱚᱜᱮ ᱧᱮᱞ ᱤᱫᱤᱭᱮᱫᱟ᱾ ᱞᱮᱠᱟ ᱧᱮᱞ ᱠᱮᱫ ᱜᱮᱭᱟ ᱯᱮ ᱱᱚᱣᱟ ᱵᱷᱤᱰᱤᱭᱳ, ᱛᱚ ᱱᱚᱣᱟ ᱨᱮᱱᱟᱜ ᱯᱷᱟᱭᱥᱟᱞᱟ ᱫᱚ ᱦᱩᱭᱩᱜᱼᱟ 5 ᱯᱷᱮᱵᱽᱨᱩᱣᱟᱨᱤ᱾ ᱟᱨ ᱪᱮᱫ ᱯᱷᱟᱭᱥᱟᱞᱟᱜ ᱠᱟᱱᱟ, ᱪᱮᱫ ᱵᱟᱭ ᱯᱷᱟᱭᱥᱟᱞᱟᱜ ᱠᱟᱱᱟ, ᱚᱱᱟ ᱵᱚᱱ ᱧᱮᱞᱟ ᱱᱮᱠᱥᱴ ᱯᱟᱨᱴ ᱨᱮ ᱱᱚᱣᱟ ᱨᱮᱱᱟᱜ᱾ ᱟᱨ ᱱᱚᱣᱟ ᱵᱷᱤᱰᱤᱭᱳ ᱧᱮᱞ ᱠᱟᱛᱮ ᱟᱯᱮᱭᱟᱜ ᱪᱮᱫ ᱨᱟᱭ, ᱠᱚᱢᱮᱱᱴ ᱨᱮ ᱱᱤᱦᱟᱹᱛᱤ ᱯᱮ ᱞᱟᱹᱭ ᱫᱟᱲᱮᱭᱟᱜᱼᱟ᱾ ᱟᱹᱰᱤ ᱜᱟᱱ ᱦᱚᱲ ᱢᱮᱱᱟᱜ ᱟᱠᱟᱫ ᱯᱮᱭᱟ ᱡᱮ ᱵᱟᱝᱟ ᱵᱟᱯᱮ ᱠᱚᱢᱮᱱᱴᱟ, ᱛᱚ ᱠᱚᱢᱮᱱᱴ ᱫᱚ ᱠᱚᱢᱮᱱᱴ ᱯᱮᱜᱮ᱾ ᱠᱚᱢᱮᱱᱴ ᱨᱮᱫᱚ ᱱᱤᱡᱮᱨᱟᱜ ᱨᱟᱭ ᱫᱚᱦᱚ ᱨᱮᱫᱚ ᱡᱟᱦᱟᱱᱟᱜ ᱠᱷᱟᱨᱟᱯ ᱵᱟᱹᱱᱩᱜ ᱟᱠᱟᱫᱟ᱾ ᱛᱚᱵᱮᱱᱟ ᱴᱷᱤᱠᱟᱹᱜᱼᱟ ᱡᱮ ᱵᱟᱝᱟ ᱟᱹᱰᱤ ᱦᱚᱲᱟᱜ ᱠᱟᱛᱷᱟ ᱟᱸᱡᱚᱢ ᱞᱮᱱᱠᱷᱟᱱ ᱫᱚ ᱟᱹᱰᱤ ᱯᱨᱚᱠᱟᱨ ᱡᱤᱱᱤᱥ ᱴᱷᱤᱠᱟᱹ ᱤᱫᱤᱜᱼᱟ᱾ ᱛᱚ ᱚᱱᱟ ᱫᱟᱨᱟᱭ ᱛᱮ ᱟᱵᱚ ᱡᱟᱦᱟᱸ ᱛᱤᱱᱟᱹᱜ ᱜᱮ ᱯᱮ ᱧᱮᱞ ᱛᱟᱵᱚᱱᱟ, ᱠᱚᱢᱮᱱᱴ ᱫᱚ ᱠᱚᱢᱮᱱᱴ ᱧᱚᱜ ᱠᱟᱜ ᱯᱮᱜᱮ᱾ ᱛᱚ ᱱᱚᱣᱟ ᱵᱷᱤᱰᱤᱭᱳ ᱨᱮᱫᱚ ᱱᱤᱝᱠᱟᱹ ᱜᱮ, ᱟᱨ ᱧᱟᱯᱟᱢ ᱟᱵᱚᱱ ᱱᱚᱣᱟ ᱨᱮᱱᱟᱜ ᱱᱮᱠᱥᱴ ᱯᱟᱨᱴ ᱨᱮ᱾ ᱛᱚ ᱪᱚᱞᱚ ᱛᱟᱦᱚᱞᱮ, ᱴᱷᱤᱠ ᱜᱮᱭᱟ᱾